ᱵᱟᱯ ᱨᱮ, ᱵᱟᱯ ᱨᱮ, ᱪᱮᱫ ᱦᱟᱢᱟᱞ ᱱᱟ? ᱱᱩᱱᱟᱹᱜ ᱦᱟᱢᱟᱞ ᱫᱚ ᱤᱧ ᱫᱚ ᱛᱤᱥ ᱨᱮᱦᱚᱸ ᱵᱟᱹᱧ ᱫᱤᱯᱤᱞᱟᱱ ᱛᱟᱦᱮᱸᱫ᱾ ᱡᱟᱦᱟᱸ ᱠᱚᱥᱴᱚᱧ ᱵᱩᱡᱷᱟᱹᱣ ᱠᱟᱜᱼᱟ ᱥᱮ ᱵᱟᱝ, ᱵᱟᱹᱲᱤᱭᱟᱹ ᱛᱤᱧ ᱥᱮᱴᱮᱨ ᱠᱟᱜᱼᱟ᱾ ᱮᱱᱟ ᱢᱟᱥᱮ, ᱢᱟᱥᱮ, ᱚᱠᱚᱭ ᱱᱟ ᱤᱧᱟᱹᱜ ᱵᱟᱹᱫᱽ ᱨᱮᱫᱚ ᱱᱚᱣᱟ ᱯᱚᱛᱨᱟ ᱫᱚᱭ ᱜᱤᱰᱤ ᱠᱮᱜᱼᱟ ᱢᱟᱥᱮ? ᱮᱱᱟ ᱟᱛᱟᱨ ᱫᱚ ᱵᱟᱠᱚ ᱟᱛᱟᱨᱟ, ᱦᱟᱱᱛᱮ ᱨᱮᱫᱚ ᱤᱧᱟᱹᱜ ᱵᱟᱹᱫᱽ ᱨᱮᱜᱮ ᱠᱚ ᱜᱤᱰᱤ ᱠᱮᱜᱼᱟ᱾ ᱧᱟᱢ ᱛᱮᱫ ᱢᱟᱧ ᱧᱟᱢ ᱠᱚᱢᱟ ᱦᱟᱸᱜ, ᱮᱢᱟ ᱠᱚᱣᱟᱧ ᱦᱟᱸᱜ, ᱵᱮᱥ ᱴᱷᱤᱠ ᱤᱧ ᱠᱷᱟᱹᱯᱟᱹᱨᱤᱜᱼᱟ ᱛᱮᱦᱮᱧ ᱫᱚ᱾ ᱫᱤᱱ ᱜᱤᱧ ᱢᱟᱱᱟ ᱠᱚᱣᱟ ᱤᱧᱟᱹᱜ ᱵᱟᱹᱫᱽ ᱨᱮ ᱟᱞᱚᱯᱮ ᱜᱤᱰᱤᱭᱟ, ᱟᱹᱜᱩ ᱠᱟᱛᱮ ᱤᱧᱟᱹᱜ ᱵᱟᱹᱫᱽ ᱨᱮᱜᱮ ᱠᱚ ᱜᱤᱰᱤᱭᱟ᱾ ᱦᱟᱯᱮ, ᱵᱷᱟᱹᱜᱤ ᱴᱷᱤᱠ ᱤᱧ ᱠᱷᱟᱹᱯᱟᱹᱨᱤᱜᱼᱟ ᱦᱟᱸᱜ, ᱚᱠᱟ ᱞᱮᱠᱟ ᱠᱚ ᱵᱩᱡᱷᱟᱹᱣ ᱠᱟᱫᱤᱧᱟ᱾ ᱪᱷᱤ ᱱᱟ, ᱭᱟ, ᱱᱚᱣᱟ ᱫᱚ ᱱᱚᱛᱮ ᱨᱮᱜᱮᱧ ᱜᱤᱰᱤ ᱦᱚᱴᱚ ᱠᱟᱜᱼᱟ ᱥᱮ ᱚᱲᱟᱜ ᱤᱧ ᱥᱮᱴᱮᱨᱟ? ᱠᱷᱟᱹᱞᱤ ᱱᱚᱣᱟ ᱵᱤᱨ ᱥᱩᱨ ᱜᱮ ᱠᱷᱟᱹᱛᱤᱨ ᱤᱧ ᱟᱭᱳ ᱤᱧ ᱵᱟᱵᱟ ᱠᱷᱟᱹᱞᱤ ᱫᱤᱱ ᱦᱤᱞᱳᱜ ᱠᱤᱱ ᱢᱤᱛᱟᱹᱧᱟ, "ᱥᱟᱠᱟᱢ ᱟᱹᱜᱩᱭ ᱢᱮ, ᱟᱨᱚ ᱫᱟᱹᱛᱟᱹᱱᱤ ᱟᱹᱜᱩᱣᱟᱞᱮ ᱢᱮ᱾" ᱪᱷᱤ, ᱱᱚᱝᱠᱟ ᱟᱹᱲᱤᱥᱤᱧ ᱵᱩᱡᱷᱟᱹᱣᱮᱜᱼᱟ, ᱠᱷᱟᱹᱞᱤ ᱢᱮᱢᱮᱱ ᱥᱟᱱᱟᱧ ᱠᱟᱱᱟ, ᱠᱷᱟᱹᱞᱤ ᱢᱮᱱ ᱜᱮ ᱵᱟᱹᱧ ᱫᱟᱲᱮᱭᱟᱜ ᱠᱟᱱᱟ᱾ ᱪᱷᱤ ᱱᱟ, ᱦᱟᱯᱮᱧ ᱥᱮᱱ ᱞᱮᱱ ᱜᱮ᱾ No, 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 no. ᱟᱱᱟ ᱫᱟᱹᱭ᱾ ᱪᱮᱫ ᱱᱟ? ᱫᱟᱹᱭ ᱱᱟ᱾ ᱪᱮᱫ ᱱᱟ? ᱚᱠᱟᱛᱮ ᱟᱫᱚ ᱟᱢ ᱫᱚ ᱚᱱᱛᱮ ᱫᱚᱢ ᱥᱮᱱᱚᱜ ᱠᱟᱱᱟ? ᱚᱠᱟᱛᱮᱧ ᱥᱮᱱᱚᱜ ᱠᱟᱱᱟ? ᱦᱮᱸ? ᱮᱱᱟ, ᱥᱟᱦᱟᱱᱤᱧ ᱧᱮᱞ ᱦᱚᱴᱚ ᱠᱟᱜᱼᱟ, ᱛᱟᱞᱮ ᱰᱟᱵᱨᱟ᱾ ᱥᱟᱦᱟᱱ? ᱦᱳᱭ᱾ ᱮᱦᱮ᱾ ᱥᱮᱛᱟᱜ ᱥᱮᱛᱟᱜ ᱚᱱᱟᱜᱤᱧ ᱫᱤᱯᱤᱞ ᱜᱚᱫ ᱠᱟᱜ ᱠᱟᱱᱟ, ᱟᱨ ᱵᱟᱠᱷᱟᱱ ᱡᱟᱦᱟᱸᱭ ᱠᱚᱠᱚ ᱫᱤᱯᱤᱞ ᱤᱫᱤᱭᱟ ᱦᱟᱸᱜ᱾ ᱟᱫᱚᱢ ᱧᱮᱞ ᱥᱚᱢᱫᱷᱟᱱ ᱠᱟᱣᱱᱟ ᱵᱟ? ᱟᱫᱚ ᱦᱟᱯᱮ ᱱᱟ, ᱤᱧ ᱫᱚ ᱵᱟᱹᱧ ᱨᱚᱯᱚᱲᱟ, ᱤᱱᱟᱹᱜ ᱜᱤᱧ ᱨᱚᱯᱚᱲᱟ, ᱵᱟᱠᱷᱟᱱ ᱡᱟᱦᱟᱸᱭ ᱠᱚ ᱤᱫᱤ ᱡᱚᱝᱟ᱾ ᱦᱟᱯᱮ ᱱᱟ, ᱦᱟᱯᱮ, ᱟᱸᱡᱚᱢ ᱢᱮ᱾ ᱪᱮᱫ ᱱᱟ? ᱮᱱᱟ, ᱱᱮᱛᱟᱨ ᱢᱟ ᱵᱟᱢ ᱧᱮᱞ ᱵᱟᱲᱟᱜ ᱠᱟᱱ ᱫᱚ ᱱᱟ᱾ ᱟᱫᱚ ᱪᱮᱫ ᱟᱯᱮᱭᱟᱜ ᱫᱩᱣᱟᱹᱨ ᱨᱤᱧ ᱫᱩᱲᱩᱵ ᱠᱚᱜᱼᱟ? ᱮᱱᱟ, ᱫᱩᱣᱟᱹᱨ ᱠᱟᱛᱷᱟ ᱫᱚ ᱵᱟᱹᱧ ᱞᱟᱹᱭᱮᱜᱼᱟ᱾ ᱟᱫᱚ? ᱟᱫᱚ ᱟᱞᱮ ᱚᱲᱟᱜ ᱥᱮᱱ ᱦᱚᱸ ᱤᱧ ᱪᱮᱫ ᱞᱮᱠᱟ ᱢᱤᱱᱟᱹᱧᱟ, ᱵᱟᱹᱱᱩᱧᱟ, ᱠᱟᱹᱴᱤᱡ ᱥᱮᱱ ᱦᱚᱸ ᱵᱟᱢ ᱥᱮᱱᱚᱜᱼᱟ ᱵᱟᱱᱟ? ᱦᱳᱭ ᱱᱟ, ᱟᱢ ᱵᱟᱢ ᱪᱟᱞᱟᱜ ᱠᱟᱱᱟ ᱟᱞᱮ ᱚᱲᱟᱜ ᱥᱮᱱ? ᱱᱚᱸᱰᱮ ᱞᱤᱧ ᱛᱤᱸᱜᱩ ᱟᱠᱟᱱᱟ, ᱫᱟᱹᱭ ᱜᱤᱧ ᱢᱮᱛᱟᱭ ᱠᱟᱱᱟ, ᱚᱠᱟᱛᱮᱢ ᱥᱮᱱᱚᱜ ᱠᱟᱱᱟ? ᱞᱟᱹᱭᱮᱫᱼᱟ, ᱛᱟᱞᱮ ᱰᱟᱵᱨᱟ ᱟᱹᱜᱩᱧ ᱥᱮᱱᱚᱜ ᱠᱟᱱᱟ᱾ ᱚᱦᱚ, ᱮᱱᱟ ᱫᱟᱹᱭ, ᱟᱢ ᱫᱚ ᱱᱩᱱᱟᱹᱜ ᱫᱤᱱ ᱫᱚ ᱱᱚᱣᱟ ᱠᱚᱨᱮᱢ ᱛᱟᱦᱮᱸ ᱠᱟᱱᱟ, ᱧᱮᱞ ᱜᱮ ᱱᱟ ᱮᱱᱟ, ᱢᱮᱫ ᱠᱚᱫᱚ ᱵᱟᱢ ᱦᱚᱴᱚᱨ ᱛᱟᱭᱟ ᱥᱮ? ᱮᱱᱟ ᱛᱚ, ᱵᱩᱞᱩᱝ᱾ ᱮᱱᱟ, ᱚᱰᱚᱠ ᱛᱤᱧᱟ ᱥᱮ ᱪᱮᱫ ᱵᱟᱱᱟ? ᱦᱮᱸ? ᱮᱱᱟ, ᱱᱚᱛᱮᱧ ᱜᱟᱥᱟᱜ ᱠᱟᱱ ᱛᱟᱦᱮᱸᱫ, ᱚᱱᱟ ᱫᱚ ᱵᱟᱝ ᱠᱷᱚᱱᱪᱤ ᱞᱮᱱᱟ ᱱᱚᱛᱮ᱾ ᱱᱚᱣᱟ ᱫᱚ ᱫᱟᱹᱛᱟᱹᱱᱤ ᱫᱚ ᱵᱟᱝ ᱠᱟᱱᱟ᱾ ᱫᱟᱹᱛᱟᱹᱱᱤ ᱫᱚ ᱫᱟᱹᱛᱟᱹᱱᱤ ᱜᱮ᱾ ᱟᱢ ᱩᱱᱟᱹᱜ ᱫᱤᱱ ᱠᱷᱚᱱᱟᱜ ᱮᱢ ᱫᱟᱹᱛᱟᱹᱱᱤᱜ ᱠᱟᱱᱟ ᱥᱮ ᱛᱮᱦᱮᱧ ᱜᱮᱢ ᱫᱟᱹᱛᱟᱹᱱᱤᱜ ᱠᱟᱱᱟ ᱱᱚᱣᱟ ᱫᱚ? ᱮᱱᱟ ᱠᱟᱛᱷᱟ ᱵᱩᱡᱷᱟᱹᱣ ᱢᱮ᱾ ᱦᱟᱥᱯᱟᱛᱟᱞ ᱨᱤᱧ ᱛᱟᱦᱮᱸ ᱠᱟᱱᱟ᱾ ᱚᱦᱚ᱾ ᱮᱱᱟ ᱫᱟᱹᱭ, ᱪᱤᱠᱟᱹ ᱞᱮᱱᱟᱢ ᱱᱟ? ᱦᱮᱸ? ᱪᱤᱠᱟᱹ ᱞᱮᱱᱟᱢ ᱦᱚᱥᱯᱤᱴᱟᱞ ᱮᱢ ᱪᱟᱞᱟᱣᱮᱱᱟ? ᱢᱮᱫ ᱫᱚ ᱵᱟᱝ ᱴᱷᱩ ᱟᱠᱟᱱ᱾ ᱢᱮᱫ ᱢᱟ ᱤᱧᱟᱜ ᱯᱩᱴᱩᱡᱟ ᱢᱮᱱᱛᱮ᱾ ᱪᱤᱠᱟᱹ ᱞᱮᱱᱟᱢ ᱚᱠᱟ ᱞᱮᱠᱟᱭ ᱠᱩᱠᱞᱤ ᱠᱟᱱᱟᱭ? ᱤᱧ ᱛᱚ ᱵᱟᱹᱧ ᱵᱟᱲᱟᱭᱟ ᱪᱤᱠᱟᱹ ᱞᱮᱱᱟ᱾ ᱮᱱᱟ ᱚᱱᱠᱟ ᱫᱚ ᱟᱞᱚᱵᱤᱱ ᱠᱩᱠᱞᱤᱭᱟ, ᱩᱱ ᱢᱟᱨᱟᱝ ᱵᱮᱢᱟᱨ ᱫᱚ ᱵᱟᱝᱟ᱾ ᱟᱫᱚ? ᱥᱤᱡ ᱠᱟᱹᱴᱩᱵ ᱦᱟᱹᱥᱩᱧ ᱠᱟᱱ ᱛᱟᱦᱮᱸᱜᱼᱟ᱾ ᱥᱤᱡ ᱠᱟᱹᱴᱩᱵ ᱦᱟᱹᱥᱩᱭᱮᱫ ᱢᱮ ᱛᱟᱦᱮᱸ? ᱦᱳᱭ᱾ ᱮᱱᱟ ᱫᱚ ᱟᱫᱚ ᱦᱟᱹᱛᱤ ᱞᱮᱵᱮᱫ ᱞᱮᱫ ᱛᱟᱢᱟ ᱥᱮ ᱪᱮᱫ? ᱮᱱᱟ ᱦᱟᱹᱛᱤ ᱠᱚᱫᱚ ᱵᱟᱝᱟ, ᱥᱤᱠᱲᱤᱡ ᱮ ᱫᱚᱲᱚᱢ ᱞᱮᱱᱟᱭ᱾ ᱪᱟᱞ ᱪᱟᱴᱟᱜ ᱥᱤᱠᱲᱤᱡ ᱫᱚ ᱢᱚᱨᱚᱱ ᱠᱤᱭᱟᱹ ᱡᱟᱭᱜᱟ ᱵᱟᱭ ᱧᱟᱢ ᱞᱮᱜᱼᱟ, ᱚᱱᱟ ᱤᱧᱟᱜ ᱥᱤᱡ ᱠᱟᱹᱴᱩᱵ ᱨᱮ ᱫᱩᱲᱩᱵ ᱠᱟᱜ ᱢᱮ᱾ ᱟᱫᱚ ᱪᱤᱠᱟᱹᱭ ᱛᱟᱢᱟ? ᱚᱸᱰᱮ ᱠᱷᱚᱱ ᱫᱚᱢ ᱫᱚ ᱯᱷᱩᱞᱟᱹᱣᱮᱱ ᱛᱟᱢᱟ? ᱟᱫᱚ ᱵᱟᱝ ᱯᱷᱩᱞᱟᱹᱜᱼᱟ, ᱯᱮ ᱫᱤᱱᱮ ᱫᱩᱲᱩᱵ ᱮᱱ ᱫᱚ᱾ ᱯᱮ ᱫᱤᱱ? ᱟᱫᱚ? ᱟᱫᱚ ᱩᱱᱤ ᱫᱚ ᱪᱮᱫ ᱴᱟᱺᱰᱤ ᱧᱟᱢ ᱞᱮᱫᱮᱭᱟ? ᱚᱱᱟ ᱴᱟᱺᱰᱤ ᱥᱮ ᱪᱮᱫ ᱛᱟᱨ ᱧᱟᱢ ᱞᱮᱫᱮᱭᱟ, ᱚᱪᱚᱜ ᱜᱮ ᱵᱟᱭ ᱚᱪᱚᱜ ᱞᱮᱱ, ᱚᱱᱟ ᱠᱷᱟᱹᱛᱤᱨ ᱪᱮᱫ ᱪᱚᱝ ᱟᱡᱟᱜ ᱵᱮᱢᱟᱨ ᱠᱚ ᱡᱚᱛᱚ ᱤᱧᱮ ᱵᱟᱹᱜᱤ ᱦᱚᱴᱚ ᱟᱹᱫᱤᱧᱟ᱾ ᱮᱱᱟ ᱫᱟᱹᱭ, ᱯᱟᱪᱮ ᱰᱟᱹᱭᱨᱤᱭᱟᱹ ᱧᱟᱢ ᱞᱮᱫᱮᱭᱟ ᱱᱟ᱾ ᱦᱩᱭ ᱠᱚᱜᱼᱟ᱾ ᱯᱟᱞᱮ, ᱦᱳᱭ, ᱦᱳᱭ᱾ ᱚᱱᱟ ᱠᱷᱟᱹᱛᱤᱨ ᱜᱮ ᱟᱫᱚ ᱤᱧ ᱫᱚ ᱦᱟᱥᱯᱟᱛᱟᱞ ᱨᱤᱧ ᱛᱟᱦᱮᱸ ᱠᱟᱱᱟ᱾ ᱮᱱᱟ ᱵᱟᱨ ᱦᱟᱴᱤᱧ ᱛᱟᱦᱮᱸ ᱠᱟᱱᱟ᱾ ᱵᱟᱨ ᱦᱟᱴ? ᱚᱱᱟ ᱛᱮᱜᱮ ᱵᱟᱢ ᱧᱮᱞᱚᱜ ᱠᱟᱱᱟ, ᱟᱯᱮ ᱫᱩᱣᱟᱹᱨ ᱛᱤᱧ ᱠᱷᱟᱹᱞᱤ ᱚᱱᱮ ᱡᱮ ᱤᱧᱡᱮᱠᱥᱚᱱ ᱠᱚ ᱤᱢᱟᱹᱧ ᱠᱟᱱᱟ᱾ ᱰᱟᱵ ᱰᱟᱵ ᱵᱟᱝᱟ? ᱰᱟᱵ ᱰᱟᱵ ᱰᱟᱝᱨᱤ ᱚᱱᱟ ᱯᱟᱹᱴᱤ ᱥᱩᱭ ᱛᱮ᱾ ᱩᱱ ᱢᱟᱨᱟᱝ ᱩᱱ ᱢᱟᱨᱟᱝ ᱥᱩᱭ ᱛᱮ᱾ ᱤᱧ ᱢᱟ ᱫᱟᱹᱛᱟᱹᱱᱤ ᱦᱚᱸ ᱵᱟᱹᱧ ᱫᱟᱹᱛᱟᱹᱱᱤ ᱟᱠᱟᱱᱟ, ᱵᱟᱨ ᱦᱟᱯᱛᱟ ᱦᱩᱭᱱᱟ᱾ ᱮᱱᱟ ᱫᱟᱹᱭ, ᱚᱱᱟ ᱛᱮᱜᱮ ᱯᱟᱪᱮ ᱚᱱᱟ ᱠᱷᱟᱹᱛᱤᱨ ᱱᱤᱱ ᱢᱟᱨᱟᱝ ᱟᱜ ᱛᱮᱫᱚᱧ ᱫᱟᱹᱛᱟᱹᱱᱤ᱾ ᱩᱱᱟᱹᱜ ᱫᱤᱱ ᱨᱮᱱᱟᱜ ᱢᱤᱫ ᱡᱮᱠᱷᱟ ᱨᱮ ᱵᱟᱝ? ᱟᱫᱚ ᱢᱤᱢᱤᱫᱴᱟᱝ ᱱᱤᱱ ᱢᱟᱨᱟᱝ ᱟᱜ ᱛᱮ ᱵᱟᱨ ᱦᱟᱯᱛᱟᱧ ᱫᱟᱹᱛᱟᱹᱱᱤ ᱠᱷᱚᱱ ᱢᱟ ᱱᱩᱱ ᱢᱚᱴᱟ ᱜᱟᱱ ᱦᱩᱭ ᱠᱚᱜᱼᱟ ᱥᱮ? ᱜᱟᱱ ᱦᱩᱭ ᱠᱚᱜᱼᱟ ᱥᱮ? ᱡᱮ ᱡᱷᱚᱛᱚᱢ ᱢᱮᱥᱟ ᱠᱮᱭᱟ᱾ ᱦᱳᱭ, ᱦᱳᱭ᱾ ᱟᱫᱚ ᱚᱱᱟ ᱠᱷᱟᱹᱛᱤᱨ ᱢᱤᱫ ᱫᱷᱟᱣ ᱨᱮ ᱚᱱᱟ ᱵᱟᱨ ᱪᱩᱯᱩᱫ, ᱢᱤᱫ ᱪᱩᱯᱩᱫ ᱟᱜ ᱤᱧ ᱟᱹᱜᱩ ᱠᱟᱜ ᱛᱮᱧ ᱜᱟᱥᱟᱣ ᱤᱧ ᱪᱷᱩᱴᱟᱹᱣ ᱟᱠᱟᱱᱟ᱾ ᱮᱱᱟ ᱫᱟᱹᱭ, ᱟᱫᱚ ᱵᱟᱨ ᱦᱟᱴᱮᱢ ᱛᱟᱦᱮᱸᱭᱮᱱᱟ, ᱱᱩᱱ ᱢᱟᱨᱟᱝ ᱟᱜ ᱛᱮᱢ ᱫᱟᱹᱛᱟᱹᱱᱤ ᱮᱱᱟ᱾ ᱡᱩᱫᱤ ᱢᱚᱬᱮ ᱦᱟᱴ ᱜᱟᱱᱮᱢ ᱛᱟᱦᱮᱸ ᱠᱚᱜᱼᱟ, ᱛᱚᱵᱮ ᱛᱤᱱ ᱢᱟᱨᱟᱝ ᱟᱜ ᱛᱮᱢ ᱫᱟᱹᱛᱟᱹᱱᱤ ᱠᱚᱜᱼᱟ? ᱛᱤᱱ ᱢᱟᱨᱟᱝ ᱟᱜ ᱛᱮ ᱫᱟᱹᱛᱟᱹᱱᱤ ᱠᱚᱜᱼᱟ? ᱥᱟᱨᱡᱚᱢ ᱛᱮᱱᱟᱜ, ᱥᱟᱨᱡᱚᱢ ᱫᱟᱨᱮ ᱛᱮᱱᱟᱜ ᱯᱟᱞᱮᱱ ᱜᱮᱫ ᱟᱹᱜᱩ ᱠᱮᱭᱟ᱾ ᱮᱱᱟ ᱥᱟᱨᱡᱚᱢ ᱫᱟᱨᱮ ᱫᱚ ᱵᱟᱹᱧ ᱫᱤᱯᱤᱞ ᱫᱟᱲᱮᱭᱟᱜᱼᱟ᱾ ᱩᱱ ᱢᱟᱨᱟᱝ ᱟᱜ ᱛᱮᱫᱚ ᱪᱮᱫ ᱦᱚᱵᱚᱨ ᱟᱛᱮ ᱤᱧ ᱫᱟᱹᱛᱟᱹᱱᱤᱜᱼᱟ ᱥᱮ? ᱦᱳᱭ, ᱟᱫᱚ ᱫᱚᱦᱚ ᱠᱟᱛᱮ ᱱᱚᱝᱠᱟᱢ ᱜᱟᱥᱟᱣ ᱥᱮ ᱚᱱᱟ ᱜᱮ ᱱᱚᱝᱠᱟᱧ ᱫᱚᱦᱚᱭ ᱛᱮ ᱰᱟᱴᱟ ᱛᱮ ᱤᱧ ᱜᱟᱥᱟᱣ ᱛᱤᱧᱟ᱾ ᱚᱱᱠᱟ ᱜᱮ᱾ ᱚᱱᱠᱟ ᱜᱮ᱾ ᱦᱳᱭ᱾ ᱮᱱᱟ ᱫᱟᱹᱭ, ᱟᱫᱚ ᱰᱟᱴᱟ ᱠᱚᱫᱚ ᱵᱟᱝ ᱨᱟᱹᱯᱩᱫᱚᱜ ᱛᱟᱭᱟ? ᱮᱱᱟ, ᱟᱨ ᱩᱱᱟᱹᱜ ᱫᱤᱱ ᱠᱷᱚᱱᱟᱜ ᱵᱟᱭ ᱫᱟᱹᱛᱟᱹᱱᱤ ᱠᱟᱱᱟ᱾ ᱛᱤᱨᱮ ᱵᱤᱱ ᱱᱟ? ᱠᱷᱟᱹᱞᱤ ᱫᱟᱹᱛᱟᱹᱱᱤ ᱠᱚᱵᱤᱱ ᱪᱟᱯᱟᱫ ᱜᱤᱰᱤ ᱦᱚᱪᱚ ᱠᱤᱫᱤᱧᱟ᱾ ᱮᱱᱟ ᱫᱟᱹᱭ, ᱚᱱᱟ ᱫᱚ ᱡᱚᱸᱫᱽᱨᱟᱭᱮᱱᱟ᱾ ᱡᱚᱸᱫᱽᱨᱟᱭᱮᱱᱟ ᱚᱱᱟ ᱫᱚ᱾ ᱡᱚᱸᱫᱽᱨᱟᱭᱮᱱᱟ᱾ ᱦᱟᱛᱟᱨᱚᱜ ᱢᱮ ᱱᱟ᱾ ᱦᱟᱛᱟᱨᱚᱜ ᱟᱹᱧ, ᱱᱚᱣᱟ ᱛᱮ ᱜᱟᱱᱚᱜᱼᱟ ᱥᱮ ᱵᱟᱝ? ᱮᱱᱟ ᱢᱟᱹᱭ, ᱦᱮᱸ᱾ ᱱᱚᱣᱟ ᱛᱮᱫᱚ ᱜᱟᱱᱚᱜᱼᱟ ᱥᱮ ᱵᱟᱝᱟ? ᱟᱫᱚ? ᱠᱚᱨᱟᱛ ᱜᱮ ᱵᱟᱢ ᱟᱹᱜᱩ ᱞᱮᱜᱼᱟ᱾ ᱠᱚᱨᱟᱛ ᱛᱮᱢ ᱦᱟᱛᱟᱣ ᱞᱮᱱᱠᱷᱟᱱ ᱢᱤᱫ ᱡᱮᱠᱷᱟ ᱨᱮ ᱡᱚᱛᱚ ᱢᱟᱹᱭᱞᱟᱹ ᱚᱰᱚᱠ ᱪᱟᱵᱟᱜᱼᱟ᱾ ᱦᱳᱭ ᱱᱟ, ᱠᱚᱨᱟᱛ ᱛᱮ ᱟᱞᱟᱝ ᱵᱤᱱ ᱜᱮᱫ ᱛᱤᱧ ᱞᱟᱹᱜᱤᱫ ᱥᱮ? ᱮᱱᱟ ᱫᱟᱹᱭ, ᱱᱚᱰᱮ ᱫᱚ ᱪᱮᱫ ᱯᱮ ᱪᱤᱠᱟᱹᱭᱮᱫᱼᱟ? ᱪᱮᱫ ᱞᱮ ᱪᱤᱠᱟᱹᱭᱮᱫᱼᱟ? ᱮᱱᱟ ᱢᱟᱹᱭ ᱢᱟᱥᱮ ᱩᱱᱟᱹᱜ ᱫᱤᱱ ᱯᱚᱨᱮ᱾ ᱟᱹᱰᱤ ᱫᱤᱱ ᱛᱟᱭᱚᱢ᱾ ᱟᱹᱰᱤ ᱫᱤᱱ ᱛᱟᱭᱚᱢ ᱮᱢ ᱦᱮᱡ ᱮᱱᱟ ᱱᱟ᱾ ᱮᱱᱟ ᱢᱟᱹᱭ, ᱪᱮᱫ ᱮᱢ ᱫᱤᱯᱤᱞ ᱮᱱᱟ? ᱮᱱᱟ ᱱᱚᱣᱟ ᱫᱚ ᱫᱤᱛᱟᱹᱱᱤ᱾ ᱚᱦᱚ, ᱫᱤᱛᱟᱹᱱᱤ ᱵᱟ? ᱦᱳᱭ᱾ ᱟᱫᱚ ᱚᱠᱟ ᱥᱮᱱᱮᱢ ᱵᱷᱮᱡᱟᱭ ᱞᱟᱹᱜᱤᱫ? ᱮᱱᱟ ᱚᱸᱰᱮ ᱤᱧ ᱟᱭᱳ ᱵᱟᱵᱟ ᱚᱲᱟᱜ᱾ ᱵᱟᱹᱱᱩᱜᱼᱟ ᱵᱟ᱾ ᱮᱱᱟ ᱡᱟᱦᱟᱸ ᱠᱟᱱ ᱜᱮ, ᱦᱟᱯᱮ ᱤᱧ ᱫᱚ ᱠᱩᱞᱤ ᱦᱚᱪᱚᱣᱟᱹᱧ ᱢᱮ᱾ ᱮᱱᱟ ᱜᱩᱡᱽᱨᱟᱴ ᱨᱮ ᱢᱮᱱᱟᱜ ᱵᱤᱱ ᱫᱚ, ᱛᱤᱱᱟᱹᱜ ᱱᱟ ᱯᱩᱭᱥᱟᱹ ᱠᱚᱫᱚ ᱵᱤᱱ ᱧᱟᱢ? ᱮᱱᱟ ᱯᱩᱭᱥᱟᱹ ᱵᱟ? ᱦᱳᱭ, ᱦᱳᱭ᱾ ᱮᱱᱟ ᱯᱩᱭᱥᱟᱹ ᱵᱟ? ᱦᱳᱭ᱾ ᱪᱮᱫ ᱱᱟ ᱵᱤᱱ ᱠᱟᱹᱢᱤᱭᱮᱫᱼᱟ? ᱞᱟᱹᱭ ᱢᱮᱥᱮ ᱮᱱᱟ᱾ ᱦᱮᱸ? ᱚᱱᱟ ᱯᱷᱮᱠᱴᱨᱤ ᱨᱮ? ᱮᱱᱟ ᱦᱳᱭ, ᱚᱱᱟ ᱯᱷᱮᱠᱴᱨᱤ ᱨᱮ ᱚᱱᱟ ᱤᱪᱟᱹᱜ ᱦᱟᱹᱠᱩ ᱤᱡ ᱠᱚᱞᱤᱧ ᱜᱤᱰᱤ᱾ ᱚᱦᱚ, ᱤᱪᱟᱹᱜ ᱯᱷᱮᱠᱴᱨᱤ ᱵᱟ? ᱤᱪᱟᱹᱜ ᱯᱷᱮᱠᱴᱨᱤ᱾ ᱚᱦᱚ, ᱚᱱᱟ ᱤᱭᱟᱹ ᱥᱮᱫ ᱢᱟ, ᱵᱟᱦᱨᱮ ᱥᱮᱫ ᱢᱟ ᱚᱱᱟ ᱫᱚᱨᱭᱟ ᱠᱷᱚᱡ ᱠᱚ ᱥᱟᱵ ᱠᱚᱣᱟ ᱥᱮ? ᱦᱳᱭ, ᱦᱳᱭ, ᱦᱳᱭ᱾ ᱮᱱᱟ ᱛᱚᱵᱮ ᱢᱟ 10,000 ᱪᱮᱛᱟᱱ ᱨᱮᱵᱤᱱ ᱫᱚᱨᱢᱟᱜ ᱠᱟᱱᱟ ᱵᱟᱥᱮ? ᱟᱨ ᱟᱞᱚᱵᱤᱱ ᱢᱮᱱᱟ᱾ ᱮᱠᱞᱟ ᱛᱮᱜᱮ ᱵᱟᱥᱮ? ᱮ ᱢᱟᱹᱭ, ᱛᱤᱱᱟᱹᱜ ᱵᱤᱱ ᱫᱚᱦᱚ ᱡᱟᱣᱨᱟ ᱠᱮᱜᱼᱟ? ᱦᱳᱭ᱾ ᱮᱱᱟ, ᱚᱱᱟ ᱠᱚᱫᱚ ᱵᱟᱹᱧ ᱞᱟᱹᱭ ᱟᱯᱮᱭᱟ᱾ ᱯᱟᱸᱡᱟ ᱮᱢᱟᱱ ᱚᱱᱟ ᱫᱚ ᱥᱤᱠᱨᱮᱴ ᱵᱟᱝᱟ᱾ ᱵᱟᱞᱮ ᱠᱚᱭ ᱢᱮᱭᱟ ᱱᱟ, ᱵᱟᱞᱮ ᱠᱚᱭ ᱢᱮᱭᱟ᱾ ᱡᱟᱦᱟᱸ ᱠᱟᱱ ᱜᱮ ᱚᱱᱟ ᱵᱟᱯᱞᱟ ᱨᱮᱫᱚ ᱪᱮᱫ ᱤᱧ ᱞᱟᱹᱭᱮᱫ ᱛᱟᱦᱮᱸᱫ, ᱪᱮᱫ ᱠᱚ ᱱᱟᱦᱟᱜ ᱟᱭᱴᱮᱢ ᱠᱚᱯᱮ ᱨᱚᱯᱚᱲ ᱟᱠᱟᱱᱟ, ᱪᱮᱫ ᱠᱚ ᱢᱟᱥᱮ? ᱟᱭᱴᱮᱢ ᱵᱟ? ᱦᱳᱭ᱾ ᱮᱱᱟ ᱠᱮᱱᱰᱨᱚᱢ ᱯᱚᱠᱲᱟ᱾ ᱠᱮᱱᱰᱨᱚᱢ ᱯᱚᱠᱲᱟ? ᱦᱳᱭ᱾ ᱮᱱᱟ, ᱟᱢ ᱤᱧ ᱫᱚ ᱵᱟᱹᱧ ᱡᱚᱢᱟ, ᱤᱧ ᱦᱚᱸ ᱵᱟᱹᱧ᱾ ᱠᱮᱱᱰᱨᱚᱢ ᱯᱚᱠᱲᱟ ᱫᱚ ᱚᱠᱚᱭ ᱡᱚᱢᱟᱭ? ᱮᱱᱟ, ᱠᱮᱱᱰᱨᱚᱢ ᱯᱚᱠᱲᱟ ᱫᱚ ᱵᱟᱝᱟ, ᱢᱟᱱᱮ ᱠᱮᱱᱰᱨᱚᱢ ᱞᱮᱠᱟ ᱚᱱᱮ ᱱᱟ ᱵᱮᱱᱟᱣ ᱫᱚᱠᱚ᱾ ᱚᱦᱚ, ᱢᱟᱱᱮ ᱠᱮᱱᱰᱨᱚᱢ ᱫᱚ ᱵᱟᱯᱮ ᱢᱮᱥᱟ ᱠᱚᱣᱟ? ᱚᱦᱚ, ᱵᱟᱞᱮ ᱢᱮᱥᱟ ᱠᱚᱣᱟ᱾ ᱚ, ᱠᱮᱱᱰᱨᱚᱢ ᱞᱮᱠᱟ ᱧᱮᱞᱚᱜᱼᱟ᱾ ᱚ, ᱠᱩᱠᱩᱡ ᱦᱚᱸ᱾ ᱟᱪᱪᱷᱟ, ᱟᱪᱪᱷᱟ᱾ ᱠᱮᱱᱰᱨᱚᱢ ᱯᱚᱠᱲᱟ᱾ ᱚᱱᱟ ᱫᱚᱞᱮ ᱡᱚᱢ ᱜᱮᱭᱟ, ᱚᱱᱟ ᱦᱳᱭ ᱱᱟ, ᱦᱳᱭ, ᱦᱳᱭ, ᱦᱳᱭ᱾ ᱟᱨ ᱪᱮᱫ ᱱᱟ? ᱟᱨ ᱚᱱᱮ ᱥᱤᱢ ᱪᱩᱯᱤ ᱵᱤᱨᱭᱟᱱᱤ᱾ ᱥᱤᱢ ᱪᱩᱯᱤ ᱵᱤᱨᱭᱟᱱᱤ? ᱦᱳᱭ᱾ ᱢᱟᱱᱮ ᱪᱩᱯᱤ ᱛᱮᱫ ᱯᱮ ᱮᱢᱟ ᱞᱮᱭᱟ? ᱪᱩᱯᱤ ᱛᱮᱫ ᱫᱚ ᱵᱟᱝ᱾ ᱚ, ᱚᱱᱟ ᱦᱚᱸ ᱪᱩᱯᱤ ᱞᱮᱠᱟ ᱜᱮ? ᱦᱳᱭ᱾ ᱚ, ᱪᱩᱯᱤ ᱞᱮᱠᱟ ᱜᱮ᱾ ᱪᱩᱯᱤ ᱞᱮᱠᱟ ᱵᱤᱨᱭᱟᱱᱤ ᱠᱚ ᱵᱮᱱᱟᱣᱟ᱾ ᱦᱳᱭ, ᱦᱳᱭ᱾ ᱥᱤᱢ ᱪᱩᱯᱤ ᱵᱤᱨᱭᱟᱱᱤ᱾ ᱟᱹᱰᱤ ᱮᱴᱟᱜ ᱮᱴᱟᱜ ᱟᱭᱴᱮᱢ ᱠᱟᱱᱟ᱾ ᱟᱨ ᱪᱮᱫ ᱠᱚ? ᱥᱤᱵᱤᱞ ᱧᱚᱜᱟᱜ ᱯᱟᱪᱮ? ᱦᱳᱭ᱾ ᱚᱱᱟ ᱞᱮᱸᱰᱮᱫ ᱪᱟᱣᱢᱤᱱ᱾ ᱮ ᱵᱟᱯ ᱨᱮ, ᱞᱮᱸᱰᱮᱫ ᱪᱟᱣᱢᱤᱱ᱾ ᱤᱧ ᱱᱟ, ᱤᱧ ᱫᱚ ᱞᱮᱸᱰᱮᱫ ᱞᱮᱸᱰᱮᱫ ᱠᱚ ᱢᱮᱥᱟ ᱠᱚᱣᱟ᱾ ᱵᱟᱹᱧ ᱡᱚᱢ ᱠᱟᱱᱟ, ᱵᱟᱹᱧ ᱡᱚᱢ ᱠᱟᱱᱟ᱾ ᱡᱚᱛᱚ ᱜᱮᱯᱮ ᱵᱩᱡᱷᱟᱹᱣ ᱠᱮᱫ᱾ ᱞᱮᱸᱰᱮᱫ ᱪᱟᱣᱢᱤᱱ ᱫᱚ ᱵᱟᱝ, ᱚᱱᱟ ᱞᱮᱸᱰᱮᱫ ᱞᱮᱠᱟ ᱱᱚᱝᱠᱟ ᱠᱚ ᱫᱚ᱾ ᱚᱦᱚ, ᱞᱮᱸᱰᱮᱫ ᱞᱮᱠᱟ ᱠᱚ ᱧᱮᱞᱚᱜᱼᱟ᱾ ᱧᱮᱞᱚᱜᱼᱟ᱾ ᱤᱧ ᱵᱩᱡᱷᱟᱹᱣ ᱠᱮᱜᱼᱟ᱾ ᱮᱱᱟ ᱢᱟ ᱪᱟᱣᱢᱤᱱ ᱯᱟᱞᱮ᱾ ᱦᱳᱭ, ᱪᱟᱣᱢᱤᱱ ᱜᱮ᱾ ᱟᱹᱰᱤ ᱜᱟᱱ ᱯᱩᱭᱥᱟᱹ ᱯᱮ ᱠᱷᱚᱨᱪᱟᱭᱮᱜᱼᱟ ᱵᱟᱝ? ᱮ ᱢᱟᱹᱭ, ᱮᱱᱟ ᱪᱚᱸᱫᱟ ᱠᱚ ᱠᱚᱫᱚ ᱯᱮ ᱟᱹᱜᱩ ᱠᱚᱣᱟ ᱦᱟᱸᱜ ᱫᱟ? ᱫᱤᱠᱩ ᱪᱚᱸᱫᱟ ᱠᱚ ᱵᱟ? ᱦᱳᱭ, ᱫᱤᱠᱩ ᱪᱚᱸᱫᱟ᱾ ᱛᱚᱵᱮ ᱢᱟ ᱟᱹᱰᱤ ᱥᱤᱵᱤᱞᱟ ᱦᱟᱸᱜ᱾ ᱟᱹᱰᱤ ᱥᱤᱵᱤᱞ ᱵᱩᱡᱷᱟᱹᱜᱼᱟ᱾ ᱟᱹᱰᱤ ᱥᱤᱵᱤᱞᱟ᱾ ᱫᱚᱢᱮ ᱵᱩᱡᱷᱟᱹᱜᱼᱟ ᱢᱟᱥᱮ᱾ ᱚᱱᱟ ᱤᱭᱟᱹ ᱪᱮᱫ ᱴᱮᱵᱩᱞ ᱱᱟ ᱠᱚ ᱞᱟᱹᱭ ᱫᱚ, ᱚᱱᱟ ᱫᱩᱲᱩᱵ ᱠᱟᱛᱮ ᱠᱚ ᱡᱚᱢ ᱫᱚ? ᱚᱱᱟ ᱤᱭᱟᱹ ᱵᱟ, ᱚᱱᱟ ᱰᱟᱹᱦᱱᱤ ᱴᱮᱵᱩᱞ ᱪᱮ ᱪᱮᱫ? ᱰᱟᱹᱦᱱᱤ ᱴᱮᱵᱩᱞ᱾ ᱚᱱᱟ ᱵᱟᱝ, ᱰᱟᱹᱦᱱᱤ ᱴᱮᱵᱩᱞ ᱵᱟᱝ᱾ ᱟᱫᱚ? Dining table. Dining table. ᱰᱟᱹᱦᱱᱤ ᱴᱮᱵᱩᱞ, ᱤᱧ ᱫᱚ ᱚᱱᱟ ᱵᱟᱹᱧ ᱴᱷᱤᱠᱟᱹ ᱞᱮᱫᱟ᱾ Dining table. ᱰᱟᱹᱭᱱᱤ ᱴᱮᱵᱩᱞ, ᱰᱟᱹᱭᱱᱤ᱾ ᱟᱪᱪᱷᱟ, ᱟᱪᱪᱷᱟ, ᱚᱱᱟ ᱴᱮᱵᱩᱞ ᱨᱮᱯᱮ ᱮᱢᱟ ᱠᱚᱣᱟ? ᱦᱳᱭ᱾ ᱦᱮᱸ? ᱛᱤᱧᱡᱩ ᱢᱤᱧᱡᱩ ᱜᱟᱱᱚᱜᱼᱟ ᱥᱮ ᱵᱟᱝᱟ? ᱚᱱᱟ ᱜᱤᱛᱤᱡ ᱦᱚᱸ ᱜᱟᱱᱚᱜᱼᱟ᱾ ᱦᱮᱸ? ᱜᱤᱛᱤᱡ ᱦᱚᱸ ᱜᱟᱱᱚᱜᱼᱟ᱾ ᱟᱢ ᱫᱚ ᱱᱟ ᱰᱷᱮᱨ ᱥᱮᱫ ᱜᱮᱢ ᱢᱮᱱᱮᱫ᱾ ᱟᱫᱚ ᱠᱷᱟᱹᱞᱤ ᱜᱤᱛᱤᱡ ᱦᱚᱸ ᱜᱟᱱᱚᱜᱼᱟ᱾ ᱜᱤᱛᱤᱡ ᱠᱟᱛᱮ ᱚᱸᱰᱮ ᱫᱚ ᱱᱚᱝᱠᱟ ᱠᱟᱛᱮ ᱫᱚᱢ ᱡᱚᱢᱟ ᱚᱠᱟ ᱞᱮᱠᱟᱱᱟᱜ? ᱟᱢ ᱫᱚ ᱰᱟᱭᱱᱤᱝ ᱦᱚᱸ ᱵᱟᱢ ᱞᱟᱹᱭ ᱫᱟᱲᱮᱭᱟᱜ ᱠᱟᱱᱟ᱾ ᱟᱢ ᱞᱟᱹᱭᱟᱫ ᱢᱮᱭᱟ ᱰᱟᱭᱱᱤᱝ᱾ ᱟᱫᱚ ᱚᱱᱟ ᱰᱟᱭᱱᱤᱝ ᱦᱚᱸ ᱰᱟᱦᱱᱤ᱾ ᱟᱨ ᱚᱸᱰᱮ ᱜᱤᱛᱤᱡ ᱮ ᱠᱷᱚᱡᱚᱜ ᱠᱟᱱᱟ᱾ ᱦᱚᱸ, ᱜᱤᱛᱤᱡ ᱦᱚᱸ ᱜᱟᱱᱚᱜᱼᱟ᱾ ᱵᱟᱠᱚ ᱜᱤᱛᱤᱡᱼᱟ, ᱚᱱᱟ ᱫᱩᱲᱩᱵ ᱠᱟᱛᱮᱢ ᱡᱚᱢᱟ᱾ ᱡᱩᱴᱤᱡ ᱠᱚ ᱦᱟᱸᱜ ᱯᱮ ᱮᱢᱚᱜᱼᱟ ᱯᱮ ᱥᱮ? ᱮᱱᱟ ᱚᱱᱟ ᱤᱭᱟᱹ ᱠᱚᱫᱚ ᱯᱟᱢᱯᱚᱲ ᱠᱚ ᱟᱨ ᱤᱭᱟᱹ ᱥᱤᱵᱤᱞ ᱚᱱᱟ ᱤᱭᱟᱹ ᱨᱚᱥᱜᱩᱞᱟᱹ ᱠᱚ, ᱯᱟᱹᱭᱤᱥ ᱠᱚ᱾ ᱯᱟᱹᱭᱤᱥ ᱠᱚᱯᱮ ᱮᱢᱚᱜᱼᱟ ᱥᱮ ᱵᱟᱝᱟ? ᱠᱷᱤᱨᱤ ᱠᱚ? ᱮᱢᱚᱜ ᱟᱞᱮ᱾ ᱡᱚᱛᱚ? ᱦᱚᱸ᱾ ᱮᱢᱚᱜ ᱟᱠᱚ, ᱩᱱᱟᱹᱜ ᱠᱤᱱ ᱯᱩᱭᱥᱟᱹ ᱟᱹᱜᱩ ᱠᱟᱜᱼᱟ᱾ ᱮᱱᱟ, ᱤᱭᱟᱹ, ᱪᱮᱫ ᱤᱧ ᱞᱟᱹᱭᱮᱜᱼᱟ, ᱟᱵᱚ ᱫᱚ ᱵᱷᱮᱜᱟᱨ ᱛᱮᱵᱚᱱ ᱮᱱᱮᱡᱟᱵᱚᱱ, ᱵᱷᱮᱜᱟᱨ ᱛᱮ ᱵᱟᱹᱦᱩ ᱠᱩᱲᱤ ᱫᱚ, ᱟᱹᱛᱩ ᱵᱟᱹᱦᱩ ᱠᱩᱲᱤ ᱫᱚᱵᱚᱱ ᱥᱮᱱᱚᱜᱼᱟ, ᱦᱳᱭ? ᱦᱳᱭ᱾ ᱵᱚᱭᱞᱚᱨ ᱢᱤᱫᱴᱟᱝ ᱵᱷᱟᱲᱟ ᱟᱵᱚᱱ ᱢᱮ᱾ ᱚᱱᱟ ᱵᱚᱭᱞᱚᱨ? ᱦᱳᱭ, ᱵᱚᱭᱞᱚᱨ ᱛᱮᱵᱚᱱ ᱥᱮᱱᱚᱜᱼᱟ᱾ ᱚᱱᱟ ᱨᱮᱫᱚ ᱠᱚ ᱫᱮᱡᱚᱜᱼᱟ ᱠᱚ ᱥᱮ ᱛᱚ ᱛᱟᱵᱮᱨᱚᱜᱼᱟ᱾ ᱮᱱᱟ, ᱵᱚᱭᱞᱚᱨ, ᱩᱱᱠᱩ ᱥᱤᱢ ᱡᱚᱢ ᱵᱚᱭᱞᱚᱨ ᱮ ᱵᱩᱡᱷᱟᱹᱣᱮᱱᱟᱭ᱾ ᱟᱫᱚ? ᱩᱱᱠᱩ ᱵᱚᱭᱞᱚᱨ ᱫᱚ ᱱᱟ ᱵᱟᱝᱟ᱾ ᱟᱫᱚ? ᱮ ᱢᱟᱹᱭ, ᱮᱱᱟ ᱩᱱᱤ ᱫᱚᱭ ᱞᱟᱹᱭᱮᱜᱼᱟ ᱵᱚᱞᱮᱨᱳ ᱜᱟᱹᱰᱤ᱾ ᱵᱚᱭᱞᱚᱨ ᱜᱟᱹᱰᱤ? ᱦᱳᱭ᱾ ᱚᱱᱟ ᱜᱟᱹᱰᱤ ᱱᱟ, ᱦᱳᱭ, ᱪᱮᱫ ᱜᱟᱹᱰᱤ ᱱᱟ? ᱩᱱᱤᱭᱟᱜ ᱫᱚ ᱡᱚᱛᱚ ᱚᱱᱟ ᱵᱚᱞᱮᱨᱳ ᱱᱟ᱾ ᱦᱳᱭ, ᱚᱱᱟ ᱵᱚᱭᱞᱚᱨ ᱜᱟᱹᱰᱤ᱾ ᱵᱚᱞᱮᱨᱳ᱾ ᱚᱠᱟ ᱦᱚᱸ ᱵᱮᱥ ᱴᱷᱤᱠ ᱵᱟᱭ ᱞᱟᱹᱭ ᱫᱟᱲᱮᱭᱟᱜᱼᱟ᱾ ᱩᱞᱴᱟᱹ ᱩᱞᱴᱟᱹ ᱜᱮ ᱞᱟᱹᱭᱟ᱾ ᱚᱱᱟ ᱜᱟᱹᱰᱤ ᱢᱤᱫᱴᱟᱝ ᱟᱫᱚ ᱩᱞᱴᱟᱹ ᱛᱮ ᱡᱟᱱᱟᱢ ᱟᱠᱟᱱᱟ᱾ ᱵᱩᱡᱷᱟᱹᱣ ᱠᱷᱟᱱ ᱩᱞᱴᱟᱹ ᱛᱮᱜᱮ ᱡᱟᱱᱟᱢ ᱟᱠᱟᱱᱟ ᱚᱱᱟ᱾ ᱮᱱᱟ, ᱦᱟᱱᱟ ᱱᱟᱣᱟ ᱟᱞᱚᱯᱮ ᱢᱤᱛᱟᱹᱧᱟ ᱱᱟ, ᱚᱯᱚᱢᱟᱱᱤᱧ ᱠᱟᱱᱟ ᱯᱮ᱾ ᱟᱫᱚ ᱵᱟᱢ ᱵᱩᱡᱷᱟᱹᱣ ᱠᱷᱟᱱ ᱫᱚ ᱟᱫᱚ ᱚᱠᱟ ᱞᱮᱠᱟ ᱞᱟᱹᱭ ᱞᱟᱹᱭᱟᱢᱟ ᱚᱱᱟ ᱫᱚ? ᱤᱭᱟᱹ, ᱡᱩᱛ ᱛᱟᱵᱚᱱ ᱢᱮ ᱱᱟ᱾ ᱜᱚᱨᱚ ᱛᱟᱵᱚᱱ ᱢᱮ, ᱚᱱᱟ ᱛᱮᱵᱚᱱ ᱥᱮᱱᱚᱜᱼᱟ ᱤᱱᱟᱹ ᱠᱷᱟᱱ᱾ ᱦᱳᱭ, ᱥᱮᱱᱚᱜ ᱟᱵᱚᱱ᱾ ᱮᱱᱟ ᱫᱚᱢᱮ ᱵᱚ ᱮᱱᱮᱡᱟ ᱱᱟ᱾ ᱱᱩᱭ ᱢᱟᱹᱭ ᱫᱚᱢᱮ ᱮᱱᱮᱡᱟ᱾ ᱟᱫᱚ ᱤᱧ ᱢᱟ ᱚᱱᱟ ᱱᱤᱛ ᱠᱷᱚᱡ ᱜᱮ ᱚᱱᱟ ᱢᱟᱭᱤᱠ ᱥᱟᱰᱮ ᱛᱮᱜᱮ ᱰᱟᱹᱵᱩᱝ ᱥᱟᱱᱟᱧ ᱠᱟᱱᱟ ᱤᱧ ᱢᱟ᱾ ᱟᱫᱚ ᱵᱟᱞᱮ ᱵᱟᱰᱟᱭ ᱠᱟᱜ ᱢᱮ, ᱦᱟᱱᱟ ᱪᱟᱞᱟᱣ ᱠᱟᱛᱮ ᱱᱟᱜ ᱟᱫᱚ ᱟᱞᱮ ᱫᱚ ᱥᱟᱵ ᱫᱚᱢ ᱵᱟᱹᱜᱤᱭᱟᱞᱮ ᱛᱮ ᱤᱫᱤ ᱢᱮ ᱠᱚᱲᱟ ᱛᱟᱠᱚ ᱥᱟᱞᱟᱜ᱾ ᱦᱳᱭ᱾ ᱮᱱᱟ ᱥᱟᱹᱨᱤ ᱥᱮ ᱚᱱᱠᱟ? ᱚᱱᱠᱟ ᱫᱚ ᱱᱟ ᱟᱞᱚᱢ ᱠᱟᱹᱢᱤᱭᱟ᱾ ᱱᱩᱭ ᱫᱚ᱾ ᱮᱱᱟ ᱚᱱᱠᱟ ᱫᱚ ᱵᱟᱝᱟ, ᱩᱛᱤ ᱥᱩᱛᱤ ᱫᱚ ᱟᱞᱚᱯᱮ ᱫᱚᱥᱤᱧᱟ᱾ ᱡᱩᱫᱤ ᱚᱱᱠᱟᱭᱟᱢ ᱠᱷᱟᱱ ᱞᱮ ᱫᱟᱹᱲ ᱵᱟᱹᱜᱤ ᱦᱚᱴᱚ ᱟᱢᱟ ᱱᱟ᱾ ᱫᱟᱹᱲ ᱵᱟᱹᱜᱤ ᱦᱚᱴᱚ ᱟᱢᱟ, ᱫᱟᱹᱲ ᱵᱟᱹᱜᱤ ᱦᱚᱴᱚ ᱟᱢᱟ, ᱦᱳᱭ᱾ ᱤᱭᱟᱹ, ᱚᱱᱟ ᱵᱚᱞᱮᱨᱳ ᱜᱟᱹᱰᱤ ᱛᱮ ᱮᱠᱞᱟ ᱜᱮᱞᱮ ᱫᱟᱹᱲ ᱦᱤᱡᱩᱜᱼᱟ᱾ ᱵᱟᱝᱟ ᱱᱟ, ᱟᱞᱚᱯᱮ ᱵᱟᱹᱜᱤᱭᱟᱹᱧᱟ᱾ ᱮᱱᱟ ᱫᱟᱹᱭ, ᱮᱱᱟ ᱢᱟᱹᱭ᱾ ᱪᱮᱫ ᱮᱱᱟ ᱩᱱᱤ ᱫᱟᱹᱭ ᱧᱮᱞᱮ ᱵᱤᱱ ᱥᱮ ᱚᱠᱟ ᱞᱮᱠᱟ ᱥᱟᱡᱟᱣ ᱟᱠᱟᱱᱟ ᱛᱮᱦᱮᱧ᱾ ᱦᱳᱭ ᱱᱟ᱾ ᱧᱮᱞᱮ ᱵᱤᱱ ᱮᱱᱟ, ᱚᱠᱟ ᱜᱚᱡᱟ ᱥᱟᱡᱟᱣ ᱤᱫᱤ ᱠᱟᱛᱮ ᱫᱚ ᱟᱞᱚᱯᱮ ᱢᱤᱛᱟᱹᱧᱟ ᱱᱟ ᱦᱟᱱᱛᱮ ᱱᱟᱛᱮ ᱠᱟᱛᱷᱟ ᱫᱚ᱾ ᱥᱟᱡᱟᱣ ᱫᱚ ᱵᱟᱹᱧ ᱥᱟᱡᱟᱜ᱾ ᱨᱚ ᱠᱚ ᱵᱚᱞᱚ ᱠᱟᱛᱮ ᱰᱟᱹᱵᱩᱝ ᱵᱟᱲᱟ ᱠᱟᱛᱮ ᱠᱚ ᱚᱰᱚᱠ ᱦᱤᱡᱩᱜᱼᱟ᱾ ᱪᱟᱦᱟᱵ ᱟᱠᱟᱫ ᱱᱟᱭᱠᱮ᱾ ᱮᱱᱟᱱ ᱱᱟᱣᱟ ᱜᱤᱧ ᱧᱮᱞ ᱠᱮᱫᱮᱭᱟ ᱥᱮ, ᱚᱱᱟ ᱠᱷᱟᱹᱛᱤᱨᱤᱧ ᱪᱟᱦᱟᱵ ᱠᱟᱜᱼᱟ᱾ ᱟᱨ ᱩᱱᱟᱹᱜ ᱡᱳᱨᱮᱢ ᱪᱟᱦᱟᱵᱟ ᱥᱮ? ᱛᱷᱤᱨᱚᱜ ᱢᱮ, ᱢᱚᱪᱟ ᱠᱚ ᱛᱷᱤᱨ ᱛᱟᱢ᱾ ᱮᱱᱟ ᱫᱟᱹᱭ, ᱮᱱᱟ ᱱᱩᱭ ᱫᱚ ᱚᱠᱚᱭ? ᱮ ᱫᱟᱹᱭ, ᱚᱠᱚᱭᱟᱜ ᱯᱷᱮᱨᱮᱢ ᱱᱟ ᱱᱚᱣᱟ ᱫᱚ? ᱟᱹᱰᱤ ᱥᱮᱱᱴ ᱜᱮ ᱥᱚ ᱠᱟᱱ ᱫᱚ᱾ ᱱᱩᱠᱩ ᱫᱚ ᱚᱠᱚᱭ ᱱᱚᱝᱠᱟ ᱠᱚ ᱠᱚᱭᱚᱜ ᱵᱟᱲᱟᱧ ᱠᱟᱱᱟ? ᱥᱮ ᱯᱟᱪᱮ ᱰᱟᱹᱦᱲᱤ ᱠᱟᱱᱟ ᱠᱚ, ᱡᱚᱢᱤᱧᱟ ᱠᱚ᱾ ᱢᱟᱥᱮ ᱠᱟᱹᱴᱤᱡ ᱦᱚᱨ ᱟᱲᱟᱜ ᱟᱹᱞᱤᱧ ᱵᱤᱱ, ᱪᱟᱞᱟᱜ ᱟᱹᱞᱤᱧ᱾ ᱮ ᱢᱟᱹᱭ, ᱟᱢ ᱫᱚ ᱦᱳᱭ᱾ ᱚᱠᱟ ᱞᱮᱠᱟ ᱱᱚᱣᱟ ᱟᱹᱛᱩ ᱨᱮᱫᱚ ᱯᱮᱲᱟ ᱦᱤᱨᱤᱢ ᱦᱮᱡ ᱟᱠᱟᱱᱟ ᱥᱮ ᱚᱠᱚᱭ ᱠᱟᱱᱟᱢ? ᱵᱟᱞᱮ ᱴᱷᱤᱠᱟᱹᱭᱮᱫ ᱢᱮ ᱫᱚ᱾ ᱮ ᱢᱟᱹᱭ, ᱟᱹᱰᱤ ᱪᱚᱨᱚᱠ ᱢᱟᱢ ᱧᱮᱞᱚᱜ ᱠᱟᱱᱟ, ᱱᱟᱯᱟᱭ ᱪᱚᱨᱚᱠ ᱪᱤᱠᱟᱹᱬ᱾ ᱟᱫᱚ ᱚᱠᱚᱭ ᱚᱲᱟᱜ ᱮᱢ ᱦᱮᱡ ᱟᱠᱟᱱᱟ? ᱦᱳᱭ, ᱵᱟᱝᱟ, ᱯᱮᱲᱟ ᱫᱚ ᱵᱟᱝ ᱠᱟᱹᱱᱟᱹᱧ, ᱤᱧ ᱫᱚ ᱵᱟᱹᱦᱩ ᱠᱚ ᱟᱹᱜᱩ ᱟᱠᱟᱫᱤᱧᱟ ᱱᱟᱣᱟ ᱜᱮ᱾ ᱮᱱᱟ ᱢᱟ᱾ ᱮ ᱫᱟᱹᱭ, ᱟᱢᱮᱢ ᱵᱟᱲᱟᱭᱟ? ᱵᱟᱹᱦᱩ ᱠᱚ ᱟᱹᱜᱩ ᱟᱠᱟᱫᱮᱭᱟ᱾ ᱤᱧ ᱢᱟ ᱵᱟᱹᱧ ᱵᱟᱲᱟᱭᱟ᱾ ᱮᱱᱟ, ᱟᱵᱚ ᱴᱷᱮᱡ ᱡᱷᱚᱛᱚ ᱠᱟᱛᱷᱟ ᱥᱮᱴᱮᱨᱚᱜᱼᱟ᱾ ᱦᱳᱭ᱾ ᱪᱤᱠᱟᱹᱛᱮ ᱱᱚᱣᱟ ᱠᱟᱛᱷᱟ ᱵᱟᱝ ᱥᱮᱴᱮᱨ ᱞᱮᱱᱟ? ᱪᱤᱠᱟᱹ ᱛᱮᱠᱚ ᱩᱠᱩ ᱫᱚᱦᱚ ᱠᱮᱜᱼᱟ? ᱪᱤᱠᱟᱹ ᱛᱮᱠᱚ ᱩᱠᱩ ᱫᱚᱦᱚ ᱠᱮᱜᱼᱟ? ᱮᱱᱟ ᱥᱟᱹᱨᱤ ᱜᱮ? ᱥᱟᱹᱨᱤ ᱜᱮ᱾ ᱮᱱᱟ, ᱟᱫᱚ ᱚᱠᱚᱭ ᱚᱲᱟᱜ ᱱᱟ? ᱦᱮᱸ? ᱤᱧ ᱫᱚ ᱨᱮᱛᱚ ᱚᱲᱟᱜ᱾ ᱚ᱾ ᱤᱨᱤᱞᱤᱧ ᱠᱚᱲᱟ ᱠᱟᱱᱟᱭ ᱱᱟ᱾ ᱚᱦᱚ᱾ ᱮᱠᱞᱟ ᱤᱨᱤᱞ ᱢᱮ ᱠᱚᱲᱟ ᱡᱚᱛᱚ ᱵᱟᱝ ᱦᱚᱲ ᱨᱮᱱ ᱜᱮ᱾ ᱮᱱᱟ, ᱨᱮᱯᱚ ᱵᱟᱹᱦᱩ ᱟᱢ ᱫᱚ? ᱦᱳᱭ, ᱨᱮᱯᱚ ᱵᱟᱹᱦᱩ᱾ ᱮᱱᱟ, ᱢᱟᱹᱭ ᱜᱮ ᱛᱚᱵᱮ? ᱦᱳᱭ, ᱢᱟᱹᱭ ᱜᱮ ᱟᱫᱚ᱾ ᱮ ᱢᱟᱹᱭ, ᱱᱟᱯᱟᱭ ᱮᱱᱟ᱾ ᱮᱱᱟ, ᱟᱞᱮ ᱫᱚᱞᱮ ᱫᱟᱹᱭ ᱠᱟᱱᱟ ᱡᱚᱛᱚ᱾ ᱦᱳᱭ᱾ ᱦᱳᱭ, ᱫᱟᱹᱭ ᱜᱮ᱾ ᱟᱫᱚ ᱟᱞᱚᱢ ᱵᱚᱛᱚᱨᱚᱜᱼᱟ, ᱵᱩᱡᱷᱟᱹᱣ᱾ ᱟᱞᱮ ᱫᱚ ᱱᱚᱝᱠᱟ ᱜᱮ ᱡᱟᱦᱟᱸ ᱨᱮᱞᱮ ᱧᱮᱯᱮᱞᱚᱜᱼᱟ, ᱟᱫᱚᱞᱮ ᱨᱚᱯᱚᱲ ᱧᱚᱜᱚᱜᱼᱟ᱾ ᱨᱚᱯᱚᱲ ᱧᱚᱜᱚᱜ ᱜᱮᱭᱟᱞᱮ᱾ ᱟᱫᱚ ᱚᱱᱟ ᱠᱷᱟᱹᱛᱤᱨ ᱯᱟᱞᱮᱢ ᱵᱷᱟᱹᱵᱤᱜᱼᱟ, ᱛᱟᱞᱟ ᱦᱚᱨ ᱠᱚᱨᱮ ᱠᱚ ᱜᱟᱸᱰᱮ ᱟᱠᱟᱱᱟ᱾ ᱚᱱᱟᱜᱤᱧ ᱞᱟᱹᱭᱟ, ᱟᱫᱚ ᱚᱱᱠᱟ ᱯᱮ ᱠᱚᱭᱚᱜ ᱤᱧ ᱠᱟᱱᱟ᱾ ᱟᱢ ᱫᱚ ᱵᱟᱞᱮ ᱜᱷᱮᱨᱟᱣ ᱠᱟᱜ ᱢᱮᱭᱟ, ᱟᱫᱚ ᱱᱟᱣᱟ ᱜᱮᱞᱮ ᱧᱮᱞ ᱠᱮᱫ ᱢᱮᱭᱟ ᱥᱮ᱾ ᱚᱱᱟ ᱛᱮᱞᱮ ᱠᱚᱭᱚᱜ ᱵᱟᱲᱟᱭᱮᱫ ᱢᱮᱭᱟ᱾ ᱮ ᱢᱟᱹᱭ, ᱟᱫᱚ ᱟᱹᱛᱩ ᱛᱟᱯᱮ ᱫᱚ? ᱟᱞᱮ ᱟᱹᱛᱩ? ᱦᱳᱭ᱾ ᱟᱞᱮ ᱟᱹᱛᱩ ᱫᱚ ᱯᱩᱴᱷᱩᱡ ᱰᱤᱦᱤ᱾ ᱯᱩᱴᱷᱩᱡ ᱰᱤᱦᱤ? ᱯᱩᱴᱷᱩᱡ ᱰᱤᱦᱤ᱾ ᱚᱠᱟ ᱞᱮᱠᱟᱱ ᱟᱹᱛᱩ ᱱᱚᱣᱟ? ᱢᱟᱱᱮ ᱫᱚ ᱟᱞᱮ ᱟᱹᱛᱩ ᱨᱮ ᱢᱤᱫᱴᱟᱝ ᱦᱟᱲᱟᱢ ᱟᱡᱟᱜ ᱞᱟᱡ ᱯᱩᱴᱷᱩᱡ ᱞᱮᱱᱟ ᱥᱮ, ᱟᱫᱚ ᱯᱩᱴᱷᱩᱡ ᱰᱤᱦᱤ ᱠᱚ ᱧᱩᱛᱩᱢ ᱟᱠᱟᱫᱟ᱾ ᱮᱱᱟ᱾ ᱦᱟᱲᱟᱢ ᱞᱟᱡ ᱯᱩᱴᱷᱩᱡ ᱞᱮᱱᱟ? ᱦᱳᱭ᱾ ᱮᱱᱟ, ᱪᱤᱠᱟᱹᱛᱮ? ᱡᱟᱹᱥᱛᱤ ᱡᱚᱢ ᱞᱮᱫ ᱫᱚ᱾ ᱮᱱᱟ ᱢᱟᱥᱮ, ᱩᱱᱤ ᱢᱟᱹᱭ ᱞᱟᱡ ᱡᱟᱹᱥᱛᱤ ᱡᱚᱢ ᱞᱮᱫ᱾ ᱮᱱᱟ ᱡᱟᱹᱥᱛᱤ᱾ ᱜᱤᱫᱽᱨᱟᱹ ᱦᱳᱭ ᱨᱮ ᱜᱤᱫᱽᱨᱟᱹ᱾ ᱵᱟᱝ, ᱡᱟᱹᱥᱛᱤ᱾ ᱟᱹᱰᱤ ᱡᱟᱹᱥᱛᱤ ᱡᱚᱢ ᱞᱮᱫ᱾ ᱡᱚᱢ ᱛᱮ ᱞᱟᱡ ᱯᱩᱴᱷᱩᱡ ᱮᱱ ᱛᱟᱭᱟ? ᱟᱫᱚ? ᱯᱩᱴᱷᱩᱡᱚᱜ ᱜᱮᱭᱟ ᱡᱚᱢ ᱛᱮ? ᱦᱚᱸ, ᱯᱩᱴᱷᱩᱡ ᱮᱱ ᱛᱟᱭᱟ᱾ ᱮᱱᱟ ᱢᱟᱹᱭ᱾ ᱪᱮᱫ ᱞᱮᱱᱟ ᱢᱟᱹᱭ? ᱟᱢ ᱩᱱᱟᱹᱜ ᱫᱚ ᱟᱞᱚᱢ ᱡᱚᱢᱟ, ᱵᱩᱡᱷᱟᱹᱣ ᱠᱮᱜ ᱟᱢ ᱥᱮ? ᱮᱱᱟ᱾ ᱟᱢ ᱢᱟ ᱡᱟᱦᱟᱸ ᱨᱮᱜᱮᱢ ᱡᱚᱢᱟ, ᱚᱱᱟ ᱞᱟᱡ ᱠᱚ ᱫᱚᱦᱚ ᱜᱤᱰᱤ ᱠᱟᱛᱮᱢ ᱡᱚᱢᱟ᱾ ᱚᱠᱟᱨᱮ ᱨᱟ ᱛᱤᱥᱤᱧ ᱫᱚᱦᱚ ᱜᱤᱰᱤ ᱠᱮᱜᱼᱟ? ᱰᱟᱭᱱᱤᱝ ᱪᱮᱛᱟᱱ ᱨᱮ᱾ ᱚ ᱦᱚᱸ, ᱤᱧ ᱞᱟᱹᱭ ᱪᱮ ᱪᱚ ᱚᱲᱟᱜ ᱨᱮ ᱫᱚᱦᱚ ᱜᱤᱰᱤ ᱠᱟᱛᱟᱢ ᱞᱟᱹᱭᱮᱜᱼᱟ᱾ ᱚᱲᱟᱜ ᱨᱮ᱾ ᱟᱫᱚ ᱨᱮᱸᱜᱮᱡ ᱠᱟᱱᱟ, ᱵᱟᱢ ᱡᱚᱢᱟ ᱵᱟᱝᱟ? ᱟᱫᱚ ᱡᱚᱢᱟ ᱢᱮᱱᱛᱮ ᱩᱱᱟᱹᱜ ᱴᱩᱥᱟᱹ ᱟᱛᱮᱢ ᱡᱚᱢᱟ ᱵᱟᱝᱟ? ᱱᱚᱣᱟ ᱡᱟᱦᱟᱸ ᱞᱮᱠᱟ ᱢᱟᱹᱭᱮ ᱞᱟᱹᱭ ᱠᱮᱜᱼᱟ, ᱟᱠᱚ ᱟᱹᱛᱩ ᱨᱮ ᱩᱱᱤ ᱦᱟᱲᱟᱢ ᱞᱟᱡ ᱯᱩᱴᱷᱩᱡ ᱟᱛᱮ ᱜᱚᱡ ᱞᱮᱱ ᱛᱟᱦᱮᱸᱫ᱾ ᱦᱳᱭ᱾ ᱚᱱᱠᱟ ᱜᱮ ᱡᱩᱫᱤ ᱟᱢ ᱦᱚᱸ ᱰᱷᱮᱨ ᱰᱷᱮᱨᱮᱢ ᱧᱟᱢᱟ ᱥᱮ, ᱟᱢᱟᱜ ᱞᱟᱡ ᱦᱚᱸ ᱯᱷᱩᱞᱟᱹᱜ ᱛᱟᱢᱟ, ᱯᱩᱴᱷᱩᱡᱚᱜ ᱛᱟᱢᱟ, ᱜᱩᱡ ᱞᱟᱯᱲᱚᱜ ᱟᱢ ᱦᱚᱸᱢ ᱜᱩᱡᱩᱜᱼᱟ᱾ ᱟᱫᱚ ᱟᱵᱚ ᱟᱹᱛᱩ ᱧᱩᱛᱩᱢ ᱦᱚᱸ ᱵᱚᱫᱚᱞ ᱠᱟᱛᱮ ᱯᱩᱴᱷᱩᱡ ᱵᱟᱹᱦᱩ ᱠᱩᱲᱤ ᱠᱚ ᱧᱩᱛᱩᱢᱟ᱾ ᱯᱩᱴᱷᱩᱡ ᱵᱟᱹᱦᱩ ᱠᱩᱲᱤ ᱫᱚ ᱵᱟᱝᱟ᱾ ᱟᱫᱚ? ᱨᱩᱢ ᱰᱟᱠᱟ ᱨᱮ ᱠᱟᱹᱴᱤᱡ ᱠᱚ ᱞᱟᱹᱭ ᱢᱮᱥᱟᱭᱟ᱾ ᱟᱨ ᱟᱢᱟᱜ ᱟᱛᱢᱟ ᱥᱚᱨᱚᱜᱽᱯᱩᱨᱤ ᱨᱮ ᱱᱟᱭᱛᱮ ᱱᱟᱯᱟᱭ ᱛᱮ ᱵᱟᱲᱮ ᱛᱟᱦᱮᱱ ᱢᱟ ᱠᱟᱹᱴᱤᱡ, ᱚᱱᱟ ᱛᱮᱠᱚ ᱞᱟᱹᱭᱟ᱾ ᱯᱩᱴᱷᱩᱡ ᱠᱟᱛᱷᱟ ᱠᱚ ᱢᱮᱥᱟᱭᱟ᱾ ᱢᱮᱥᱟᱭᱟ ᱠᱚ, ᱦᱳᱭ᱾ ᱚ ᱦᱚᱸ, ᱵᱟᱝᱟ ᱱᱟ, ᱤᱧ ᱫᱚ ᱚᱱᱠᱟ ᱫᱚ ᱵᱟᱹᱧ ᱡᱚᱢᱟ᱾ ᱦᱳᱭ᱾ ᱮᱱᱟ, ᱪᱮᱫ ᱟᱹᱛᱩᱢ ᱞᱟᱹᱭ ᱠᱮᱜᱼᱟ? ᱯᱩᱴᱷᱩᱡ ᱰᱤᱦᱤ᱾ ᱚ, ᱯᱩᱴᱷᱩᱡ ᱰᱤᱦᱤ ᱵᱟ? ᱯᱩᱴᱷᱩᱡ ᱰᱤᱦᱤ᱾ ᱚᱠᱟ ᱥᱮᱫᱟᱜ ᱢᱟᱥᱮ? ᱚᱱᱟ ᱫᱚ ᱱᱚᱲᱜᱚᱸᱡᱟ ᱥᱮᱱ᱾ ᱮ ᱱᱟ, ᱚᱱᱛᱮ ᱵᱟ? ᱮ ᱱᱟ, ᱚᱸᱰᱮ ᱫᱚ ᱟᱞᱮ ᱨᱮᱱ ᱦᱚᱸ ᱯᱮᱲᱟ ᱢᱮᱱᱟᱜ ᱠᱚᱣᱟ᱾ ᱟᱯᱮ ᱨᱮᱱ ᱯᱮᱲᱟ ᱢᱮᱱᱟᱜ ᱠᱚᱣᱟ? ᱮᱱᱟ ᱟᱞᱮ ᱨᱮᱱ ᱦᱚᱸ ᱢᱮᱱᱟᱜ ᱠᱚᱣᱟ᱾ ᱟᱯᱮ ᱨᱮᱱ? ᱦᱳᱭ᱾ ᱠᱟᱛᱷᱟ ᱫᱚ ᱟᱞᱮ ᱨᱮᱱ ᱦᱚᱸ ᱢᱮᱱᱟᱜ ᱠᱚᱣᱟ᱾ ᱟᱯᱮ ᱨᱮᱱ, ᱦᱮᱸ? ᱮᱱᱟ ᱟᱞᱮ ᱨᱮᱱ ᱦᱚᱸ ᱢᱮᱱᱟᱜ ᱠᱚᱣᱟ᱾ ᱟᱯᱮ ᱨᱮᱱ? ᱦᱳᱭ᱾ ᱪᱤᱱᱟ, ᱟᱯᱮ ᱫᱚ ᱤᱧ ᱟᱸᱡᱚᱢ ᱛᱮᱜᱮ ᱡᱚᱛᱚ ᱯᱮ ᱞᱟᱹᱭᱟ᱾ ᱚᱠᱚᱭ? ᱟᱯᱮ ᱨᱮᱱ ᱪᱤᱞᱤ ᱦᱮᱱᱟᱜ ᱠᱚᱣᱟ? ᱦᱟᱱᱟᱨᱤᱧ ᱵᱩᱰᱷᱤ ᱨᱮ, ᱟᱡ ᱫᱟᱹᱭ ᱨᱮ, ᱦᱚᱯᱚᱱ ᱨᱮ, ᱟᱡ ᱫᱟᱹᱭ ᱛᱟᱠᱚ᱾ ᱟᱯᱮ? ᱦᱳᱭ᱾ ᱤᱧ ᱞᱟᱹᱭ ᱟᱢᱟ? ᱟᱯᱮ ᱫᱚ? ᱤᱧ ᱵᱟᱵᱟ ᱨᱮ, ᱦᱮᱸ᱾ ᱟᱡ ᱫᱟᱹᱭ ᱨᱮ, ᱦᱮᱸ᱾ ᱟᱡ ᱦᱚᱯᱚᱱ ᱮᱨᱟ ᱨᱮ, ᱟᱡ ᱡᱟᱶᱟᱭ ᱜᱚᱝᱠᱮ ᱛᱟᱠᱚ ᱚᱲᱟᱜ᱾ ᱦᱳᱭ᱾ ᱟᱨ ᱟᱢ ᱫᱚ ᱱᱟ? ᱤᱧ ᱦᱟᱛᱚᱢᱤᱡ, ᱦᱮᱸ᱾ ᱠᱩᱢᱟᱹᱝ ᱛᱮᱫᱤᱡ ᱦᱚᱯᱚᱱ ᱮᱨᱟ ᱚᱲᱟᱜ᱾ ᱮ ᱵᱟᱯ ᱨᱮ, ᱢᱮᱱᱫᱚ ᱟᱢ ᱨᱮᱱ ᱦᱚᱸ ᱢᱮᱱᱟᱜ ᱠᱚᱣᱟ? ᱟᱫᱚ᱾ ᱪᱮᱫ ᱞᱮᱱᱟ? ᱵᱟᱹᱱᱩᱜ ᱠᱚᱫᱚ, ᱱᱤᱛᱚᱜ ᱞᱮ ᱞᱟᱹᱭ ᱠᱮᱫ᱾ ᱪᱮᱫ ᱵᱟᱹᱧ ᱵᱟᱲᱟᱭ ᱟᱠᱟᱫ ᱠᱚᱣᱟ? ᱵᱟᱝ, ᱵᱟᱹᱧ ᱵᱟᱲᱟᱭ᱾ ᱵᱟᱭ ᱴᱷᱤᱠᱟᱹ ᱠᱟᱜ ᱠᱚᱣᱟ? ᱪᱟᱞᱟᱜᱼᱟ, ᱟᱫᱚ ᱯᱮ ᱞᱟᱹᱭ ᱜᱚᱫ ᱟᱹᱧᱟ᱾ ᱟᱞᱮ ᱨᱤᱱ ᱫᱚᱭ ᱴᱷᱤᱠᱟᱹ ᱠᱟᱜ ᱠᱚᱣᱟᱭ᱾ ᱵᱩᱡᱷᱟᱹᱣ ᱩᱛᱟᱹᱨᱟᱭ ᱦᱟᱸᱜ᱾ ᱟᱞᱮ ᱨᱤᱱ᱾ ᱢᱟᱥᱮ ᱛᱚᱵᱮ ᱞᱟᱹᱭᱟᱭ ᱢᱮ᱾ ᱞᱟᱹᱭᱟᱭᱟᱹᱧ? ᱦᱳᱭ᱾ ᱴᱷᱤᱠᱟᱹ ᱯᱟᱞᱮ ᱟᱠᱚ ᱚᱲᱟᱜ ᱥᱩᱨ ᱨᱮᱜᱮ ᱚᱲᱟᱜ ᱛᱟᱠᱚ᱾ ᱦᱳᱭ, ᱟᱫᱚ ᱞᱟᱹᱭ ᱞᱮ ᱯᱟᱞᱮ ᱱᱟᱜ ᱮ ᱴᱷᱤᱠᱟᱹᱭ ᱜᱮᱭᱟ᱾ ᱮᱱᱟ ᱦᱚᱧᱦᱟᱨᱤᱧ ᱵᱩᱡᱷᱟᱹᱣ ᱥᱮ? ᱤᱧ ᱜᱮ ᱦᱚᱧᱦᱟᱨᱤᱧ᱾ ᱟᱢᱤᱡ ᱦᱚᱧᱦᱟᱨ ᱢᱮ᱾ ᱦᱳᱭ᱾ ᱦᱚᱧᱦᱟᱨᱤᱧᱤᱡ, ᱢᱟᱱᱮ ᱪᱮᱫ ᱞᱮᱠᱟᱧ ᱞᱟᱹᱭᱟ? ᱦᱚᱧᱦᱟᱨᱤᱧᱤᱡ, ᱢᱟᱱᱮ ᱟᱡᱤᱡ ᱥᱟᱲᱜᱮᱛ ᱛᱮᱫ᱾ ᱟᱪᱪᱷᱟ᱾ ᱦᱚᱧᱦᱟᱨᱤᱧᱤᱡ ᱥᱟᱲᱜᱮᱛ ᱛᱮᱫ᱾ ᱩᱱᱤ ᱦᱚᱧᱦᱟᱨ ᱛᱮᱫ ᱦᱟᱲᱟᱢ᱾ ᱦᱮᱸ᱾ ᱩᱱᱤ ᱜᱚᱲᱚᱢ ᱠᱚᱲᱟ᱾ ᱩᱱᱤ ᱜᱚᱲᱚᱢ ᱠᱚᱲᱟᱭᱤᱡ ᱤᱨᱤᱞ ᱛᱮᱫ ᱠᱩᱲᱤ ᱟᱡᱤᱡ ᱡᱟᱶᱟᱭ ᱜᱚᱝᱠᱮ᱾ ᱟᱡᱤᱡ ᱡᱟᱶᱟᱭ ᱜᱚᱝᱠᱮ᱾ ᱤᱨᱤᱞ ᱛᱮᱫ ᱠᱩᱲᱤ᱾ ᱡᱟᱶᱟᱭ ᱜᱚᱝᱠᱮ᱾ ᱩᱱᱤ ᱡᱟᱶᱟᱭ ᱜᱚᱝᱠᱮ ᱦᱚᱯᱚᱱ ᱮᱨᱟ ᱛᱮ, ᱦᱚᱯᱚᱱ ᱮᱨᱟ᱾ ᱩᱱᱤ ᱡᱟᱶᱟᱭ ᱜᱚᱝᱠᱮ ᱨᱮ ᱤᱨᱤᱞ ᱛᱮᱫ ᱠᱚᱲᱟᱭ, ᱩᱱᱤ ᱜᱚᱲᱚᱢ ᱠᱚᱲᱟ, ᱵᱩᱡᱷᱟᱹᱣ, ᱩᱱᱤ ᱜᱚᱲᱚᱢ ᱠᱚᱲᱟᱭ ᱦᱤᱨᱚᱢ ᱛᱮᱫᱤ, ᱦᱟᱨᱠᱮᱛ ᱛᱮᱫᱤ, ᱩᱱᱤ ᱡᱮ ᱛᱮᱧᱟᱝ ᱛᱮᱫ ᱢᱮᱱᱟᱭ ᱫᱚ, ᱩᱱᱤ ᱛᱮᱧᱟᱝ ᱨᱮ ᱟᱡ ᱦᱚᱧᱦᱟᱨ ᱛᱮᱫ ᱦᱟᱲᱟᱢ ᱨᱮ ᱩᱱᱤ ᱫᱚ ᱩᱱᱤ ᱫᱚᱭ ᱥᱟᱸᱜᱟ ᱞᱮᱱᱟᱭ ᱚᱸᱰᱮ᱾ ᱪᱮᱫ ᱪᱤᱠᱟᱹᱭᱮᱱᱟ? ᱞᱟᱹᱭ ᱦᱚᱪᱚ᱾ ᱥᱟᱦᱮᱫ ᱧᱚᱜ ᱢᱮᱱᱟᱭ᱾ ᱤᱧᱟᱹᱜ ᱥᱟᱦᱮᱫ ᱠᱚ᱾ ᱟᱫᱚ ᱞᱩᱛᱩᱨ ᱠᱚ ᱛᱟᱨᱠᱚ ᱪᱟᱵᱟᱭᱮᱱ ᱛᱤᱧᱟ᱾ ᱦᱟᱯᱮ, ᱱᱚᱣᱟ ᱚᱠᱟ ᱥᱟᱹᱜᱟᱹᱭᱤᱧ ᱞᱟᱹᱭ ᱠᱮᱜᱼᱟ ᱥᱮ, ᱩᱱᱠᱩ ᱚᱲᱟᱜ ᱫᱚ ᱱᱩᱭ ᱢᱟᱹᱭ ᱛᱟᱠᱚ ᱚᱲᱟᱜ ᱥᱩᱨ ᱨᱮ ᱦᱟᱯᱮᱧ ᱠᱩᱞᱤ ᱠᱟᱱᱟ, ᱵᱩᱡᱷᱟᱹᱣ ᱥᱮ ᱢᱟᱹᱭ? ᱮᱱᱟ, ᱪᱤᱠᱟᱹᱭᱮᱱᱟᱭ? ᱪᱤᱠᱟᱹᱭᱮᱱᱟᱭ ᱩᱱᱤ ᱫᱚ? ᱮᱱᱟ, ᱢᱟᱹᱭ ᱫᱚᱭ ᱪᱤᱠᱟᱹᱭᱮᱱᱟᱭ? ᱥᱟᱹᱨᱤᱜᱮ ᱟᱢ ᱫᱚ, ᱫᱟᱹᱭ᱾ ᱮᱱᱟ ᱫᱟᱹᱭ, ᱟᱢᱟᱜ ᱠᱟᱛᱷᱟ ᱟᱸᱡᱚᱢ ᱛᱮᱜᱮ ᱤᱧᱟᱹᱜ ᱞᱩᱛᱩᱨ ᱠᱚ ᱛᱤᱸᱜᱤᱫ ᱪᱟᱵᱟᱭᱮᱱᱟ᱾ ᱟᱫᱚ ᱱᱩᱭ ᱫᱚ ᱵᱟᱭ ᱯᱷᱤᱴ ᱮᱱᱟ᱾ ᱟᱫᱚ ᱤᱧᱟᱹᱜ ᱠᱟᱛᱷᱟ ᱟᱸᱡᱚᱢ ᱛᱮ ᱯᱷᱤᱴ ᱮᱱᱟ? ᱟᱫᱚ ᱩᱱᱟᱹᱜ ᱡᱩᱫᱤ ᱜᱟᱨᱡᱟᱣ ᱛᱮᱢ ᱞᱟᱹᱭᱟ, ᱩᱱᱟᱹᱜ ᱡᱷᱟᱹᱞ ᱜᱮᱢ ᱞᱟᱹᱭᱟ, ᱟᱨ ᱥᱮᱴᱮᱨ ᱠᱮᱜᱼᱟᱢ ᱥᱮ ᱵᱟᱝᱟ? ᱮᱱᱟ, ᱦᱟᱯᱮ, ᱮᱱᱟᱧ ᱥᱮᱴᱮᱨ ᱞᱮᱜᱼᱟ ᱱᱟᱥᱮᱱᱟᱜ ᱜᱮ, ᱮᱱᱮ ᱯᱷᱤᱴ ᱩᱛᱟᱹᱨ ᱮᱱᱟ, ᱦᱟᱯᱮ᱾ ᱮ ᱢᱟᱹᱭ᱾ ᱮ ᱢᱟᱹᱭ, ᱵᱮᱨᱮᱫ ᱢᱮ᱾ ᱮ ᱢᱟᱹᱭ᱾ ᱢᱟᱹᱭᱱᱟ᱾ ᱮ ᱢᱟᱹᱭ᱾ ᱱᱟ, ᱢᱟ ᱵᱮᱨᱮᱫ᱾ ᱢᱟᱹᱭᱱᱟ᱾ ᱵᱮᱨᱮᱫ ᱢᱮ ᱱᱟ, ᱵᱟᱹᱭ ᱵᱟᱹᱭ ᱛᱮ᱾ ᱵᱮᱨᱮᱫ ᱢᱮ ᱱᱟ᱾ ᱢᱟᱹᱭᱱᱟ, ᱢᱟᱹᱭᱱᱟ, ᱵᱮᱨᱮᱫ ᱢᱮ᱾ ᱵᱮᱨᱮᱫ ᱢᱮ, ᱵᱮᱨᱮᱫ ᱢᱮ᱾ ᱵᱮᱨᱮᱫ ᱢᱮ ᱱᱟ, ᱵᱮᱨᱮᱫ᱾ ᱟᱹᱣᱨᱤ ᱪᱟᱵᱟᱭᱮᱱᱟ ᱫᱟᱹᱭ᱾ ᱫᱟᱹᱭ, ᱟᱹᱣᱨᱤ ᱪᱟᱵᱟᱭᱮᱱᱟ᱾ ᱟᱸᱡᱚᱢ ᱛᱟᱨᱟᱭ ᱢᱮ ᱱᱟ, ᱢᱟᱹᱭ᱾ ᱧᱤᱫᱟᱹ ᱫᱚᱢ ᱡᱟᱹᱯᱤᱫ ᱞᱮᱜᱼᱟ ᱥᱮ ᱵᱟᱝᱟ? ᱦᱟᱯᱮ, ᱦᱟᱯᱮ, ᱫᱩᱲᱩᱵ ᱦᱟᱛᱟᱲ ᱦᱚᱪᱚᱱ᱾ ᱦᱟᱯᱮ, ᱦᱟᱯᱮ, ᱛᱟᱦᱮᱸ᱾ ᱫᱩᱲᱩᱵ ᱠᱟᱛᱮ ᱜᱮ ᱵᱚᱠᱚ᱾ ᱫᱩᱲᱩᱵ ᱠᱟᱛᱮᱫ ᱜᱮᱵᱚᱱ ᱢᱮᱛᱟᱭᱟ, ᱦᱟᱯᱮ ᱯᱟᱞᱮ ᱞᱟᱸᱜᱟᱭ ᱵᱩᱡᱷᱟᱹᱣ᱾ ᱮᱱᱟᱢ ᱵᱩᱡᱷᱟᱹᱣ ᱠᱮᱜᱼᱟ ᱵᱟᱝᱟ? ᱚᱱᱟ ᱚᱠᱚᱭᱟᱜ ᱥᱟᱹᱜᱟᱹᱭᱤᱧ ᱞᱟᱹᱭ ᱠᱮᱫ? ᱮ ᱫᱟᱹᱭ, ᱟᱹᱵᱤᱱ ᱩᱱᱟᱹᱜ ᱡᱳᱨ ᱵᱤᱱ ᱞᱟᱹᱭᱮᱜᱼᱟ, ᱟᱹᱞᱤᱧ ᱟᱸᱡᱚᱢ ᱛᱮᱜᱮ ᱞᱤᱧ ᱯᱷᱤᱴ ᱮᱱᱟ᱾ ᱮ ᱦᱮᱸ, ᱯᱷᱤᱴ ᱮᱱᱟ ᱵᱤᱱ᱾ ᱦᱟᱯᱮ ᱞᱟᱹᱭ ᱢᱩᱪᱟᱹᱫ ᱵᱟᱹᱭ ᱵᱟᱹᱭ ᱧᱚᱜ ᱟᱨ ᱞᱟᱹᱭ ᱢᱮ᱾ ᱚᱱᱮ ᱡᱮ ᱚᱠᱟ ᱡᱮᱧ ᱞᱟᱹᱭ ᱠᱮᱫ ᱫᱚ ᱥᱟᱰᱜᱮ ᱛᱮᱫᱤᱡ ᱥᱟᱸᱜᱟ ᱞᱮᱱ ᱫᱚ᱾ ᱦᱮᱸ? ᱚᱱᱟ, ᱩᱱᱤ ᱥᱟᱸᱜᱟᱛ ᱛᱮᱫᱤᱡ, ᱩᱱᱤ ᱜᱚᱲᱚᱢ ᱠᱚᱲᱟ ᱨᱮ ᱩᱱᱤ ᱵᱚᱠᱚᱛ ᱠᱚᱲᱟ᱾ ᱟᱪᱪᱷᱟ᱾ ᱩᱱᱤ ᱦᱚᱧᱦᱟᱨ ᱛᱮᱫ ᱦᱟᱲᱟᱢ᱾ ᱟᱨᱦᱚᱸ ᱵᱟᱝ ᱪᱟᱵᱟ ᱟᱠᱟᱱᱟ ᱱᱟ, ᱟᱨ ᱠᱟᱹᱡ ᱛᱟᱦᱮᱸ ᱠᱟᱱᱟ᱾ ᱟᱨ ᱠᱟᱹᱴᱤᱡ ᱛᱟᱞᱟᱝ ᱱᱟ ᱢᱟᱹᱭ, ᱟᱸᱡᱚᱢ ᱯᱩᱨᱟᱹᱣ ᱠᱟᱜ ᱢᱮ, ᱫᱩᱥᱨᱟᱹ ᱱᱟ ᱦᱚᱸ ᱵᱮᱨᱮᱫ᱾ ᱤᱧ ᱜᱮ ᱵᱚᱦᱚᱜ ᱦᱚᱪᱚᱧ ᱢᱮ ᱟᱢ ᱫᱟᱹᱭ ᱫᱚ᱾ ᱮ ᱢᱟᱹᱭ᱾ ᱮ ᱢᱟᱹᱭ, ᱮ ᱢᱟᱹᱭ᱾ ᱮ ᱢᱟᱹᱭ, ᱵᱮᱨᱮᱫ ᱢᱮᱥᱮ ᱱᱟ᱾ ᱮ ᱢᱟᱹᱭ, ᱵᱮᱨᱮᱫ ᱢᱮ᱾ ᱟᱨ ᱠᱟᱹᱴᱤᱡ ᱛᱟᱞᱟᱝ᱾ ᱥᱮᱴᱮᱨ ᱠᱮᱜᱼᱟ ᱯᱟᱞᱮ ᱟᱨ ᱠᱟᱹᱴᱤᱡ᱾ ᱥᱮᱴᱮᱨ ᱤᱫᱤ ᱠᱮᱜᱼᱟᱹᱧ᱾ ᱮ ᱡᱮ ᱦᱚᱧᱦᱟᱨ ᱛᱮᱫ ᱦᱟᱲᱟᱢᱤᱧ ᱞᱟᱹᱭ ᱠᱮᱫ ᱫᱚ, ᱦᱚᱧᱦᱟᱨ ᱛᱮᱫ ᱦᱟᱲᱟᱢᱤ, ᱩᱱᱤ ᱫᱚ ᱵᱟᱨ ᱮᱨᱟᱭ ᱛᱟᱦᱮᱸ ᱠᱟᱱᱟᱭ, ᱵᱩᱡᱷᱟᱹᱣ? ᱦᱚᱧᱦᱟᱨ ᱛᱮᱫ ᱦᱚᱸ ᱩᱱᱤ ᱵᱟᱨ ᱮᱨᱟ ᱨᱮ, ᱩᱱᱤ ᱦᱩᱰᱤᱧ ᱪᱷᱩᱴᱠᱤ ᱚᱠᱚᱭ ᱦᱟᱸᱜ? ᱩᱱᱤ ᱪᱷᱩᱴᱠᱤ, ᱩᱱᱤ ᱦᱚᱧᱦᱟᱨ ᱛᱮᱫ ᱦᱟᱲᱟᱢ, ᱩᱱᱤ ᱦᱚᱧᱦᱟᱨ ᱛᱮᱫ ᱦᱟᱲᱟᱢ ᱫᱚ ᱥᱮ, ᱢᱟᱱᱮ, ᱪᱮᱫ ᱤᱧ ᱞᱟᱹᱭᱟ, ᱟᱴᱴᱤ ᱜᱤᱫᱽᱨᱟᱹ ᱠᱚ ᱛᱟᱦᱮᱸ ᱠᱟᱱ ᱛᱟᱭᱟ᱾ ᱟᱴᱴᱤ ᱜᱤᱫᱽᱨᱟᱹ᱾ ᱟᱴᱴᱤ ᱜᱤᱫᱽᱨᱟᱹ ᱫᱚ ᱢᱟᱥᱮ᱾ ᱟᱴᱴᱤ ᱜᱤᱫᱽᱨᱟᱹ ᱠᱷᱚᱡ ᱩᱱᱤ ᱛᱟᱞᱟᱭᱤᱡ ᱠᱚᱲᱟ ᱛᱟᱠᱚ᱾ ᱦᱮᱸ? ᱪᱤᱠᱟᱹᱭᱮᱱᱟ? ᱚᱱᱠᱟ ᱫᱚ ᱟᱹᱞᱤᱧ ᱥᱠᱩᱞ ᱨᱮ ᱯᱟᱲᱦᱟᱣ ᱡᱚᱠᱷᱟᱡ ᱤᱛᱤᱦᱟᱥ ᱨᱮᱠᱚ ᱯᱟᱲᱦᱟᱣᱮᱫ ᱞᱮ ᱛᱟᱦᱮᱸᱫ, ᱱᱚᱝᱠᱟ ᱵᱤᱱ ᱞᱟᱹᱭᱮᱫᱼᱟ ᱟᱹᱵᱤᱱ᱾ ᱤᱛᱤᱦᱟᱥ ᱨᱮ ᱯᱟᱲᱦᱟᱣ? ᱟᱫᱚ? ᱤᱛᱤᱦᱟᱥ ᱨᱮ ᱯᱟᱲᱦᱟᱣ ᱞᱮᱠᱟᱭ ᱵᱩᱡᱷᱟᱹᱣ ᱠᱮᱜᱼᱟ᱾ ᱵᱟᱝᱟ ᱱᱟ, ᱱᱚᱣᱟ ᱫᱚ ᱥᱟᱹᱜᱟᱹᱭ ᱠᱟᱱᱟ᱾ ᱤᱱᱟᱹ ᱜᱮ ᱞᱟᱹᱭ ᱵᱤᱱ, ᱤᱱᱟᱹ᱾ ᱞᱟᱹᱭ ᱦᱚᱪᱚᱧ ᱵᱮᱱ ᱟᱨ ᱠᱟᱹᱴᱤᱡ ᱛᱟᱞᱟᱝ᱾ ᱯᱟᱲᱦᱟᱜ ᱠᱩᱲᱤ ᱜᱤᱫᱽᱨᱟᱹ ᱠᱟᱱᱟᱭ ᱥᱮ, ᱟᱫᱚ ᱚᱱᱟ ᱠᱷᱟᱹᱛᱤᱨ ᱮ ᱵᱩᱡᱷᱟᱹᱣᱟ᱾ ᱮᱱᱟ ᱩᱱᱤ ᱡᱮ ᱟᱴᱴᱤ ᱜᱤᱫᱽᱨᱟᱹ ᱠᱷᱚᱡ ᱢᱤᱫᱴᱟᱝ ᱜᱤᱫᱽᱨᱟᱹ ᱫᱚ, ᱵᱩᱡᱷᱟᱹᱣ, ᱚᱸᱰᱮ ᱱᱟᱹᱭᱦᱟᱹᱨ ᱞᱮᱜᱼᱟᱭ, ᱚᱱᱟ ᱟᱹᱛᱩ ᱨᱮ᱾ ᱟᱫᱚ ᱵᱩᱞ ᱟᱛᱮᱫ ᱢᱤᱫ ᱫᱤᱱᱮ ᱪᱟᱞᱟᱣ ᱞᱮᱱᱟᱭ, ᱚᱸᱰᱮ ᱜᱮ ᱛᱩᱢᱵᱩᱫ ᱜᱚᱡ ᱞᱮᱱᱟᱭ ᱫᱩᱣᱟᱹᱨ᱾ ᱮᱱᱟ ᱵᱚᱸᱜᱟ ᱦᱟᱹᱥᱩᱨ ᱥᱮᱫ, ᱵᱚᱸᱜᱟ ᱦᱟᱹᱥᱩᱨ ᱥᱮᱫ ᱠᱚᱭᱚᱜ ᱠᱟᱛᱮ ᱛᱩᱢᱵᱩᱫ ᱞᱮᱱᱟᱭ᱾ ᱮᱱᱟ ᱫᱚ᱾ ᱟᱯᱮ ᱚᱱᱟ ᱵᱚᱸᱜᱟ ᱦᱟᱹᱥᱩᱨᱟᱜ ᱜᱤᱧ ᱠᱩᱞᱤ ᱠᱮᱭᱟ, ᱴᱷᱤᱠᱟᱹ ᱠᱟᱜᱼᱟᱭ ᱥᱮ ᱵᱟᱝ ᱟᱭ, ᱛᱩᱢᱵᱩᱫ ᱮᱱᱟᱭ ᱦᱟᱱᱮ ᱟᱡ ᱜᱮ᱾ ᱤᱧ ᱫᱚ ᱥᱟᱹᱨᱤ ᱜᱮ᱾ ᱮᱱᱟ ᱢᱟ ᱨᱟᱠᱟᱵ ᱢᱮ ᱯᱮ ᱢᱟ᱾ ᱤᱧ ᱫᱚ ᱵᱟᱹᱧ ᱨᱟᱠᱟᱵ ᱫᱟᱲᱮᱭᱟᱜᱼᱟ, ᱤᱧ ᱫᱚ ᱚᱱᱟ ᱵᱟᱹᱧ ᱨᱟᱠᱟᱵ ᱫᱟᱲᱮᱭᱟᱜᱼᱟ᱾ ᱢᱟ, ᱟᱢ ᱫᱟᱲᱮᱭᱟᱜ ᱠᱟᱱᱟ᱾ ᱱᱟᱹᱭ, ᱱᱟᱹᱭ, ᱟᱢ ᱵᱮᱨᱮᱫ, ᱟᱢ ᱵᱮᱨᱮᱫ ᱮᱢ ᱱᱟ᱾ ᱢᱟ, ᱢᱟ, ᱫᱮ᱾ ᱥᱟᱹᱜᱟᱹᱭ ᱤᱧ ᱠᱩᱞᱤᱭᱮ ᱠᱟᱱ ᱛᱟᱦᱮᱸᱫ, ᱵᱮᱨᱮᱫ ᱮᱱᱟ, ᱱᱤᱛ ᱫᱚᱭ ᱜᱚᱡ ᱮᱱᱟᱭ ᱪᱮᱛᱟ, ᱤᱧ ᱫᱚ ᱱᱤᱧ ᱩᱴᱷᱟᱹᱣ ᱞᱮᱱ᱾ ᱟᱢᱟᱜ ᱠᱟᱹᱦᱱᱤ ᱟᱸᱡᱚᱢ ᱛᱮ, ᱟᱢᱟᱜ ᱠᱟᱹᱦᱱᱤ ᱟᱸᱡᱚᱢ ᱛᱮᱜᱮ ᱩᱱᱤ ᱧᱮᱞᱮᱢ ᱪᱤᱠᱟᱹ ᱠᱟᱱᱟ? ᱮᱱᱟ ᱟᱨ ᱫᱚᱞ ᱵᱟᱹᱜᱤ ᱦᱚᱴᱚ ᱟᱞᱮ ᱠᱟᱱᱟ᱾ ᱚᱱᱟ ᱢᱟ ᱴᱷᱤᱠ ᱠᱟᱛᱷᱟ, ᱵᱟᱯᱟ, ᱜᱟᱯᱟ ᱵᱟᱯᱞᱟ ᱮᱱᱮᱡ ᱨᱮᱱᱟᱜ ᱵᱚᱱ ᱧᱟᱯᱟᱢᱟ ᱦᱟᱸᱜ, ᱦᱳᱭ᱾ ᱵᱟᱯᱞᱟ, ᱱᱩᱭᱟᱜ ᱠᱟᱛᱷᱟ ᱫᱚ ᱵᱩᱡᱷᱟᱹᱣ ᱠᱟᱜ ᱢᱮ᱾ ᱥᱟᱵᱮ ᱢᱮ ᱱᱟ ᱢᱟᱹᱭ, ᱥᱟᱵᱮ ᱢᱮ᱾ ᱵᱮᱨᱮᱫ ᱚᱴᱠᱟᱭ ᱢᱮ᱾ ᱵᱮᱨᱮᱫ ᱚᱴᱠᱟᱭ ᱢᱮ᱾ ᱮᱱᱟ ᱢᱟᱹᱭ, ᱢᱟᱹᱭ ᱱᱟ, ᱮᱱᱟ ᱢᱟᱹᱭ, ᱢᱟᱹᱭ ᱱᱟ᱾ ᱮᱱᱟ ᱱᱩᱭ ᱫᱚ ᱚᱠᱟ ᱞᱮᱠᱟ ᱨᱮ ᱵᱮᱨᱮᱫ ᱟᱭ? ᱚᱠᱟ ᱞᱮᱠᱟ ᱨᱮ ᱵᱮᱨᱮᱫ? ᱮ ᱢᱟᱹᱭ, ᱩᱱᱤ ᱛᱩᱢᱩᱨ ᱠᱟᱹᱦᱱᱤ ᱢᱟ ᱟᱸᱡᱚᱢᱟᱭ ᱠᱟᱱᱟ ᱥᱮ ᱥᱟᱹᱜᱟᱹᱭ ᱢᱟ ᱟᱸᱡᱚᱢᱟᱭ ᱠᱟᱱᱟ? ᱦᱚᱯᱚᱱ ᱠᱟᱱᱟᱭ᱾ ᱮᱱᱟ᱾ ᱠᱟᱹᱦᱱᱤ ᱫᱚ ᱱᱟ ᱵᱟᱝᱟ, ᱥᱟᱹᱜᱟᱹᱭ ᱜᱮ᱾ ᱮᱱᱟ ᱢᱟᱹᱭ ᱵᱮᱨᱮᱫ ᱢᱮᱱᱟ᱾ ᱮᱱᱟ ᱢᱟᱹᱭ, ᱩᱱᱤ ᱵᱚᱸᱜᱟ ᱦᱟᱹᱥᱩᱨ ᱥᱮᱱ ᱮ ᱛᱩᱢᱵᱩᱫ ᱞᱮᱱ ᱫᱚ, ᱩᱱᱤ ᱫᱚ ᱱᱟ ᱱᱮᱛᱟᱨ ᱫᱚ ᱱᱟᱭ ᱵᱟᱧᱪᱟᱣ ᱟᱠᱟᱱᱟᱭ ᱥᱮ ᱱᱟ, ᱩᱱᱤ ᱫᱚ ᱚᱠᱟ ᱞᱮᱠᱟ ᱢᱮᱱᱟᱭᱟ ᱥᱮ ᱱᱟᱭ ᱜᱚᱡ ᱮᱱᱟᱭ ᱥᱮ ᱪᱤᱠᱟᱹᱭ? ᱮᱱᱟ ᱢᱟᱹᱭ᱾ ᱠᱟᱛᱷᱟ ᱜᱮ ᱞᱟᱹᱭ᱾ ᱧᱮᱞᱮ ᱢᱮᱥᱮ, ᱚᱱᱟ ᱠᱟᱛᱷᱟ ᱜᱮ ᱢᱮᱛᱟᱭ ᱠᱟᱱᱟ᱾ ᱪᱮᱫ ᱵᱤᱱ ᱞᱟᱹᱭ ᱠᱮᱜᱼᱟ? ᱱᱤᱛ ᱜᱮ ᱯᱟᱨᱟ ᱵᱤᱱ ᱞᱟᱹᱭᱮᱜᱼᱟ ᱛᱩᱢᱵᱩᱫ ᱜᱚᱡ, ᱟᱨ ᱵᱤᱱ ᱞᱟᱹᱭᱮᱜᱼᱟ ᱢᱮᱱᱟᱭᱟ ᱥᱮ ᱵᱟᱝᱟ? ᱱᱚᱣᱟ ᱫᱚ ᱪᱮᱫ ᱠᱟᱛᱷᱟ ᱵᱤᱱ ᱞᱟᱹᱭᱮᱜᱼᱟ? ᱟᱡ ᱦᱚᱸ ᱠᱩᱞᱤ ᱦᱚᱸ ᱵᱟᱭ ᱜᱟᱱᱮᱜᱼᱟ ᱢᱟ᱾ ᱦᱳᱭ᱾ ᱱᱚᱝᱠᱟ ᱫᱚ ᱪᱤᱠᱟᱹ ᱞᱮ ᱧᱟᱢᱟ? ᱟᱹᱵᱤᱱᱟᱜ ᱠᱟᱛᱷᱟ ᱟᱸᱡᱚᱢ ᱛᱮ ᱤᱧ ᱯᱷᱮᱰ ᱮᱱᱟᱹᱧ ᱟᱨᱤᱧ ᱵᱮᱨᱮᱫ ᱮᱱᱟ᱾ ᱩᱱᱤ ᱢᱟᱭ ᱛᱩᱢᱵᱩᱫ ᱜᱚᱡ ᱞᱮᱱᱟᱭ ᱵᱟᱝ? ᱟᱫᱚ ᱚᱠᱟ ᱠᱷᱚᱱᱟᱜ ᱦᱚᱸ ᱚᱠᱟ ᱞᱮᱠᱟ ᱢᱮᱱᱟᱭᱟ ᱞᱟᱹᱭ ᱠᱮᱜᱼᱟ? ᱚ, ᱵᱟᱝᱟ᱾ ᱩᱱᱤ ᱫᱚ ᱵᱟᱝᱟ, ᱮᱴᱟᱜᱟᱜ ᱤᱧ ᱞᱟᱹᱭ ᱠᱮᱜᱼᱟ᱾ ᱦᱚᱧᱦᱟᱨ ᱛᱮᱫ ᱦᱟᱲᱟᱢ ᱚᱠᱟ ᱞᱮᱠᱟ ᱢᱮᱱᱟᱭᱟ? ᱩᱱᱤ ᱡᱮ ᱛᱩᱢᱵᱩᱫ ᱜᱚᱡ ᱮᱱ ᱫᱚ, ᱩᱱᱤ ᱦᱚᱧᱦᱟᱨ ᱛᱮᱫ ᱦᱟᱲᱟᱢ᱾ ᱛᱷᱤᱨᱚᱜ ᱢᱮ᱾ ᱫᱟᱹᱭ, ᱤᱧ ᱫᱚ ᱟᱯᱮ ᱥᱟᱞᱟᱜ ᱫᱚ ᱵᱟᱹᱧ ᱫᱟᱲᱮᱭᱟᱜᱼᱟ, ᱤᱧᱤᱧ ᱪᱟᱞᱟᱣ ᱞᱮᱱ ᱜᱮ, ᱟᱯᱮ ᱥᱟᱞᱟᱜ ᱫᱚ ᱵᱟᱹᱧ ᱢᱮᱥᱟᱜᱼᱟ᱾ ᱟᱞᱮ ᱚᱲᱟᱜ ᱨᱮ ᱫᱟᱜ ᱧᱩ ᱛᱮᱠᱚ ᱜᱚᱡ ᱪᱟᱵᱟᱭᱮᱱᱟ ᱪᱮᱛᱟ᱾ ᱤᱧ ᱪᱟᱞᱟᱣ ᱞᱮᱱ ᱜᱮ᱾ ᱵᱟᱝᱟ, ᱵᱟᱝᱟ, ᱤᱧ ᱫᱚ ᱵᱟᱹᱧ ᱢᱮᱥᱟᱜᱼᱟ ᱟᱯᱮᱭᱟᱜ ᱜᱨᱩᱯ ᱨᱮᱫᱚ᱾ ᱮ ᱢᱟᱹᱭ, ᱫᱟᱜ ᱧᱩ ᱛᱮᱫᱚ ᱵᱟᱠᱚ ᱜᱩᱡᱩᱜᱼᱟ, ᱫᱟᱜ ᱛᱮᱛᱟᱝ ᱛᱮᱠᱚ ᱜᱩᱡᱩᱜᱼᱟ᱾ ᱚᱱᱟ ᱫᱟᱜ ᱧᱩ ᱠᱟᱛᱮ ᱫᱚ ᱜᱩᱡᱩᱜᱼᱟ ᱵᱟ, ᱵᱟᱧᱪᱟᱜ ᱟᱠᱚ ᱱᱟ᱾ ᱵᱩᱫᱷᱤ ᱦᱚᱸ ᱵᱟᱭ ᱵᱚᱦᱚᱜ ᱠᱚ ᱠᱷᱟᱨᱟᱯ ᱪᱟᱵᱟᱭᱮᱱ ᱛᱟᱭᱟ ᱱᱟ᱾ ᱠᱩᱞᱤ ᱵᱟ ᱠᱩᱞᱤ᱾ ᱟᱫᱚ ᱟᱢᱟᱜ ᱠᱟᱛᱷᱟ ᱟᱸᱡᱚᱢ ᱛᱮ ᱤᱧᱟᱹᱜ ᱠᱟᱛᱷᱟ ᱟᱸᱡᱚᱢ ᱛᱮ ᱵᱚᱦᱚᱜ ᱠᱷᱟᱨᱟᱯ ᱮᱱ ᱛᱟᱭᱟ᱾ ᱚᱱᱟ ᱫᱚ ᱩᱞᱴᱟᱹ ᱩᱞᱴᱟᱹ ᱞᱟᱹᱭᱟᱫ ᱵᱚᱱ ᱛᱮ ᱪᱟᱞᱟᱣ ᱮᱱᱟ᱾ ᱚᱱᱠᱟ ᱠᱟᱛᱷᱟᱢ ᱠᱩᱞᱤᱭᱮ ᱠᱟᱱᱟ, ᱢᱩᱪᱟᱹᱫ ᱜᱮ ᱵᱟᱹᱱᱩᱜ᱾ ᱟᱯᱮ ᱜᱮᱯᱮ ᱞᱟᱹᱭ ᱠᱮᱫ ᱫᱚ, ᱟᱢ ᱱᱟᱢ ᱞᱟᱹᱭ ᱠᱮᱫ ᱫᱚ ᱪᱤᱞᱤ ᱟᱯᱮᱭᱤᱡ ᱯᱮᱲᱟ, ᱱᱩᱭ ᱦᱚᱸ ᱟᱠᱚᱭᱤᱡ ᱯᱮᱲᱟᱭ ᱞᱟᱹᱭ ᱠᱮᱫᱼᱟ, ᱱᱩᱭ ᱦᱚᱸ ᱟᱠᱚᱭᱤᱡ ᱯᱮᱲᱟ᱾ ᱤᱧᱤᱡ ᱯᱮᱲᱟ ᱡᱚᱠᱷᱟᱡ ᱛᱮᱫᱚ ᱟᱯᱮ ᱫᱚ ᱦᱟᱹᱥᱩᱭᱮᱫ ᱯᱮᱭᱟ ᱵᱟᱱᱟ᱾ ᱮᱱ ᱟᱞᱮ ᱨᱮᱱ ᱯᱮᱲᱟ ᱫᱚ ᱥᱚᱨᱴ ᱥᱚᱨᱴ ᱞᱮ ᱞᱟᱹᱭ ᱠᱮᱫᱼᱟ, ᱟᱢ ᱫᱚ ᱩᱱᱟᱹᱜ ᱡᱷᱟᱹᱞᱮᱢ ᱢᱮᱱ ᱠᱮᱫᱟ, ᱤᱛᱤᱦᱟᱥ ᱞᱮᱠᱟ᱾ ᱟᱫᱚ ᱩᱱᱟᱹᱜ ᱜᱮᱠᱚ ᱩᱱᱤ ᱞᱟᱹᱭ ᱩᱛᱟᱹᱨ ᱠᱮᱜᱼᱟᱭ ᱥᱮ, ᱱᱚᱣᱟ ᱫᱚ ᱵᱩᱦᱤ ᱠᱟᱹᱦᱱᱤ ᱩᱱᱫᱤᱱ ᱠᱚ ᱞᱟᱹᱭᱟ ᱠᱚ ᱛᱟᱦᱮᱸᱫ᱾ ᱚᱱᱟ ᱟᱹᱛᱩ ᱡᱟᱠ ᱦᱚᱲ ᱡᱮᱢᱚᱱ ᱡᱚᱛᱚ ᱟᱯᱮ ᱨᱮᱱ ᱯᱮᱲᱟ᱾ ᱦᱮᱸ, ᱦᱮᱸ᱾ ᱟᱯᱮ ᱨᱮᱱ ᱯᱮᱲᱟ᱾ ᱦᱳᱭ ᱱᱟ, ᱮᱫᱽᱨᱚᱧ ᱯᱮ, ᱮᱱᱟ ᱜᱟᱯᱟ ᱤᱭᱟᱹ ᱫᱚᱝ ᱮᱱᱮᱡ ᱨᱮᱵᱚᱱ ᱧᱮᱯᱮᱞᱟ᱾ ᱫᱚᱝ ᱮᱱᱮᱡ ᱨᱮ ᱢᱮᱥᱟᱭᱟᱵᱚᱱ᱾ ᱦᱳᱭ, ᱢᱮᱥᱟᱭᱟᱵᱚᱱ᱾ ᱢᱮᱥᱟᱭᱟᱵᱚᱱ᱾ ᱦᱳᱭ, ᱢᱮᱥᱟᱭᱟᱵᱚᱱ᱾ ᱢᱟᱲᱟᱝ ᱨᱮᱜᱤᱧ ᱥᱟᱵᱚᱜᱼᱟ᱾ ᱦᱳᱭ᱾ ᱦᱤᱡᱩᱜ ᱢᱮ ᱱᱟᱜ ᱢᱟᱲᱟᱝ ᱨᱮ᱾ ᱦᱳᱭ, ᱱᱟ, ᱢᱮᱥᱟ ᱢᱮᱭᱟ᱾ ᱤᱧ ᱫᱩᱧ ᱥᱮᱱ ᱞᱮᱱ ᱜᱮ᱾ ᱵᱤᱲᱜᱤ ᱱᱟᱹᱱᱤ ᱢᱟ ᱵᱤᱲᱜᱤ ᱱᱟᱹᱱᱤ, ᱢᱟᱲᱟᱝ ᱨᱮᱜᱮ ᱥᱟᱵ ᱥᱟᱱᱟᱭ ᱠᱟᱱ ᱛᱟᱦᱮᱱᱟ᱾ ᱠᱩᱲᱤ ᱠᱟᱱᱟᱭ ᱱᱟ ᱱᱩᱭ ᱫᱚ ᱵᱟᱲᱟᱭᱟᱢ᱾ ᱟᱢ ᱫᱚ ᱱᱟ ᱟᱹᱰᱤ ᱥᱟᱵᱚᱱ ᱟᱹᱜᱩ, ᱥᱟᱵᱚᱱ ᱟᱹᱜᱩ ᱵᱟᱹᱧ ᱪᱟᱞᱟᱜᱼᱟ᱾ ᱫᱟᱹᱛᱟᱹᱱᱤ᱾ ᱧᱮᱞᱟᱢ᱾ ᱢᱤᱫ ᱡᱚᱠᱷᱟ ᱞᱮᱵᱮᱫ ᱠᱟᱜ ᱢᱮ, ᱚᱠᱟ ᱞᱮᱠᱟᱱᱟᱜ ᱢᱟᱱᱮ? ᱧᱮᱞᱟᱢ᱾ ᱧᱮᱞᱟᱢ᱾ ᱧᱮᱞᱟᱢ᱾